ᱛᱟᱭᱱᱚᱢ ᱪᱮᱫ ᱤᱧ ᱞᱟᱹᱭᱟ ᱜᱚᱝᱠᱮ, ᱢᱟᱱᱮ ᱱᱚᱝᱠᱟᱱ ᱦᱤᱱᱫᱤ ᱵᱟᱝᱞᱟ ᱯᱨᱳᱜᱨᱟᱢ ᱠᱚ, ᱱᱚᱝᱠᱟ ᱥᱴᱮᱡᱽ ᱠᱚᱧ ᱥᱴᱮᱡᱽ, ᱢᱟᱱᱮ ᱥᱮᱨᱮᱧ ᱟᱠᱟᱫ ᱟᱹᱧ, ᱟᱹᱰᱤ ᱞᱟᱹᱴᱩ ᱞᱟᱹᱴᱩ, ᱚᱠᱟ ᱨᱮᱦᱚᱸ ᱟᱫᱚ ᱛᱟᱭᱱᱚᱢ ᱥᱮᱫ ᱠᱚᱭᱚᱜ ᱵᱟᱝ ᱦᱩᱭ ᱠᱟᱱᱟ᱾ ᱫᱤᱠᱩ ᱥᱮᱨᱮᱧ ᱛᱮᱜᱮ ᱟᱹᱵᱤᱱ ᱫᱚ ᱢᱤᱫᱴᱟᱝ ᱠᱤᱱᱛᱩ ᱫᱤᱠᱩ ᱥᱟᱶᱛᱟ ᱨᱮᱫᱚ ᱢᱤᱫᱴᱟᱝ ᱩᱯᱨᱩᱢ ᱵᱤᱱ ᱫᱚᱦᱚ ᱞᱮᱫᱼᱟ᱾ ᱢᱮᱱᱠᱷᱟᱱ ᱟᱪᱪᱷᱟ, ᱱᱚᱣᱟ ᱛᱟᱭᱱᱚᱢ ᱨᱮ ᱟᱨ ᱢᱤᱫᱴᱟᱝ ᱦᱩᱰᱤᱧ ᱠᱟᱹᱦᱱᱤ ᱞᱤᱧ ᱞᱟᱹᱭ ᱞᱮᱜᱮ᱾ ᱱᱚᱝᱠᱟ ᱢᱤᱫᱴᱟᱝ, ᱢᱟᱱᱮ ᱫᱤᱠᱩ ᱞᱤᱧ ᱥᱮᱨᱮᱧᱮᱜᱼᱟ, ᱢᱮᱱᱠᱷᱟᱱ ᱫᱤᱠᱩ ᱯᱚᱡᱤᱥᱚᱱ ᱨᱮ ᱢᱤᱫᱴᱟᱝ ᱠᱚ ᱤᱫᱤ ᱞᱤᱧᱟ, ᱱᱚᱝᱠᱟᱱ ᱟᱨᱦᱚᱸ ᱚᱠᱚᱭ ᱠᱚ ᱢᱮᱱᱟᱜ ᱠᱚᱣᱟ᱾ ᱡᱤᱵᱚᱱ ᱢᱩᱨᱢᱩ ᱢᱟ ᱟᱥᱮᱱᱮᱫ ᱞᱤᱧᱟᱭ, ᱦᱮᱸ, ᱢᱟᱱᱮ ᱴᱷᱤᱠ ᱜᱮᱭᱟ᱾ ᱤᱱᱟᱹ ᱛᱟᱭᱱᱚᱢ ᱟᱫᱚ ᱫᱤᱠᱩ ᱱᱤᱝᱠᱟᱹ ᱯᱚᱡᱤᱥᱚᱱ ᱨᱮ ᱤᱫᱤ, ᱢᱟᱱᱮ ᱵᱷᱟᱜᱮ ᱚᱨᱠᱮᱥᱴᱨᱟ ᱨᱮᱞᱤᱧ ᱥᱮᱨᱮᱧᱟ, ᱱᱚᱝᱠᱟ ᱢᱤᱫᱴᱟᱝ ᱚᱨᱠᱮᱥᱴᱨᱟ ᱞᱤᱧ ᱥᱮᱸᱫᱽᱨᱟ ᱵᱟᱲᱟᱭᱮᱫᱟ᱾ ᱤᱱᱟᱹ ᱛᱟᱭᱱᱚᱢ ᱢᱤᱫᱴᱟᱝ ᱜᱤᱫᱽᱨᱟᱹ ᱥᱚᱝ ᱩᱯᱨᱩᱢ ᱦᱩᱭᱱᱟ, ᱩᱱᱤᱭᱟᱜ ᱧᱩᱛᱩᱢ ᱦᱩᱭᱩᱜ ᱠᱟᱱᱟ ᱛᱟᱯᱚᱥ ᱫᱟᱥ᱾ ᱛᱚ ᱚᱱᱟ ᱛᱚᱵᱞᱟ, ᱰᱷᱳᱞ ᱠᱚ ᱱᱚᱣᱟ ᱠᱚᱭ ᱨᱩᱭ ᱜᱮᱭᱟ᱾ ᱩᱱᱤ ᱢᱤᱫ ᱫᱤᱱ ᱢᱤᱫᱴᱟᱝ ᱥᱴᱮᱡᱽ ᱨᱮ ᱤᱧᱟᱹᱜ ᱥᱮᱨᱮᱧ ᱮ ᱟᱸᱡᱚᱢ ᱠᱮᱫ ᱛᱮ ᱢᱮᱱᱫᱟᱭ ᱡᱮ, "ᱛᱚᱨᱩᱱ ᱫᱟ, ᱟᱢ ᱟᱞᱮᱭᱟᱜ ᱚᱨᱠᱮᱥᱴᱨᱟ ᱨᱮᱢ ᱥᱮᱨᱮᱧᱟ?" ᱫᱤᱠᱩ ᱠᱟᱱᱟᱭ, ᱫᱤᱠᱩ ᱛᱮᱜᱮ ᱢᱤᱛᱟᱹᱧ ᱠᱟᱱᱟᱭ᱾ ᱟᱫᱚ, "ᱦᱮᱸ, ᱚᱱᱟ ᱵᱷᱟᱹᱜᱤ ᱠᱟᱛᱷᱟ᱾" ᱢᱮᱱᱫᱟᱭ, "ᱪᱚᱞᱚ ᱥᱮ᱾" ᱛᱚ ᱩᱱᱤ ᱟᱠᱚᱣᱟᱜ ᱡᱟᱦᱟᱸ ᱚᱨᱠᱮᱥᱴᱨᱟ, ᱚᱸᱰᱮ ᱤᱫᱤ ᱠᱤᱫᱤᱧᱟ᱾ ᱛᱚ ᱚᱸᱰᱮ ᱡᱟᱦᱟᱸᱭ ᱢᱮᱱ ᱥᱤᱝᱜᱟᱨ ᱮ ᱛᱟᱦᱮᱸ ᱠᱟᱱᱟᱭ, ᱩᱱᱤ ᱟᱨᱦᱚᱸ ᱤᱧ ᱪᱟᱞᱟᱣ ᱛᱮ ᱧᱮᱞ ᱠᱤᱫᱤᱧ ᱠᱟᱹᱴᱤᱡ ᱰᱤᱥᱴᱟᱵ ᱮ ᱵᱟᱹᱲᱛᱤᱜᱼᱟᱭ, ᱢᱟᱱᱮ ᱴᱷᱤᱠ ᱵᱟᱭ ᱤᱭᱟᱹ, ᱢᱟᱱᱮ ᱯᱟᱛᱛᱟ ᱵᱟᱭ ᱮᱢᱟᱭ᱾ ᱦᱮᱸ, ᱱᱤᱝᱠᱟᱹ ᱢᱤᱫᱴᱟᱝ᱾ ᱛᱚ ᱩᱱᱤ ᱛᱟᱯᱚᱥ ᱫᱟᱥ ᱤᱧ ᱦᱩᱭ ᱟᱛᱮ ᱟᱹᱰᱤ ᱜᱟᱱ ᱚᱸᱰᱮ ᱞᱟᱹᱲᱦᱟᱹᱭ ᱞᱮᱫᱼᱟ, ᱢᱟᱱᱮ ᱟᱹᱰᱤ ᱜᱟᱱ ᱥᱟᱯᱳᱨᱴ ᱞᱤᱫᱤᱧᱟᱭ᱾ ᱤᱱᱟᱹ ᱛᱟᱭᱱᱚᱢ ᱮᱰᱡᱟᱥᱴ ᱱᱟ᱾ ᱛᱚ ᱩᱱᱤᱭᱟᱜ ᱚᱵᱚᱫᱟᱱ ᱛᱮᱦᱚᱸ ᱟᱹᱰᱤ ᱟᱹᱰᱤ ᱞᱟᱹᱴᱩ ᱞᱟᱹᱴᱩ ᱡᱟᱭᱜᱟ, ᱟᱹᱰᱤ ᱢᱟᱨᱟᱝ ᱡᱟᱭᱜᱟ ᱨᱤᱧ ᱪᱟᱞᱟᱣ ᱫᱟᱲᱮᱭᱟᱜᱼᱟ᱾ ᱟᱹᱰᱤ ᱥᱟᱨᱦᱟᱣ᱾ ᱛᱟᱯᱚᱥ ᱫᱟᱥ ᱜᱚᱢᱠᱮ ᱦᱚᱸ ᱟᱹᱰᱤ ᱜᱮ ᱥᱟᱨᱦᱟᱣ ᱮᱢ ᱫᱚᱨᱠᱟᱨᱚᱜᱼᱟ᱾ ᱮᱵᱚᱝ ᱟᱞᱮ ᱦᱚᱸᱞᱮ ᱧᱮᱞ ᱟᱠᱟᱫᱮᱭᱟ, ᱟᱵᱚ ᱥᱟᱱᱛᱟᱲᱟᱜ ᱡᱟᱦᱟᱸ ᱚᱯᱮᱨᱟ ᱠᱚ ᱛᱟᱦᱮᱸ ᱠᱟᱱ ᱫᱚ, ᱡᱮᱢᱚᱱ ᱡᱟᱹᱡᱤᱞᱢᱟᱱ ᱚᱯᱮᱨᱟ ᱛᱟᱦᱮᱸ ᱠᱟᱱᱟ, ᱦᱮᱸ ᱥᱮ? ᱡᱟᱹᱡᱤᱞᱢᱟᱱ, ᱨᱟᱡᱽᱫᱷᱟᱱᱤ᱾ ᱨᱟᱡᱽᱫᱷᱟᱱᱤ ᱚᱯᱮᱨᱟ ᱛᱟᱦᱮᱸ ᱠᱟᱱᱟ᱾ ᱱᱚᱝᱠᱟᱱᱟᱜ ᱠᱚᱨᱮ ᱦᱚᱸᱞᱮ ᱨᱩ ᱞᱮ ᱧᱮᱞ ᱟᱠᱟᱫᱮᱭᱟ᱾ ᱥᱟᱶᱛᱮ ᱟᱵᱚᱣᱟᱜ, ᱢᱟᱱᱮ ᱡᱟᱦᱟᱸ ᱠᱚ ᱞᱟᱹᱭᱟ ᱛᱩᱢᱫᱟᱜ ᱠᱚᱨᱮᱱᱟᱜ ᱥᱟᱞᱟᱜ ᱡᱟᱦᱟᱸ ᱛᱟᱞ ᱠᱚ, ᱚᱱᱟ ᱠᱚᱦᱚᱸ ᱨᱩ ᱞᱮ ᱧᱮᱞ ᱵᱟᱲᱟ ᱟᱠᱟᱫᱟ᱾ ᱢᱟᱱᱮ ᱟᱹᱰᱤ ᱜᱮ ᱫᱚᱠᱠᱷᱚ, ᱟᱹᱰᱤ ᱫᱚᱠᱠᱷᱚ, ᱫᱚᱠᱠᱷᱚ ᱢᱤᱭᱩᱡᱤᱥᱤᱭᱟᱱ ᱥᱮ ᱰᱷᱚᱞᱚᱠ ᱨᱩ ᱯᱟᱹᱨᱩᱠᱷᱤᱭᱟᱹ ᱞᱟᱹᱭ ᱜᱟᱱᱚᱜᱼᱟ ᱟᱨᱠᱤ᱾ ᱢᱟᱱᱮ ᱪᱮᱫ ᱦᱩᱭᱱᱟ, ᱩᱱᱤ ᱵᱟᱝᱞᱟ ᱦᱤᱱᱫᱤ ᱡᱚᱜᱚᱛ ᱨᱮ ᱟᱡ ᱮ ᱩᱯᱨᱩᱢ ᱜᱚᱫ ᱠᱟᱫᱤᱧᱟ᱾ ᱟᱫᱚᱧ ᱧᱮᱞ ᱠᱮᱜᱼᱟ ᱡᱮ ᱤᱧ ᱦᱚᱸ ᱢᱤᱫᱴᱟᱝ ᱡᱟᱦᱟᱱᱟᱜ ᱤᱧ ᱩᱯᱚᱠᱟᱨ, ᱢᱟᱱᱮ ᱩᱯᱠᱚᱨ ᱛᱟᱭᱟ᱾ ᱛᱚ ᱤᱱᱟᱹ ᱠᱷᱟᱹᱛᱤᱨ ᱛᱮ ᱩᱱᱤ, ᱢᱟᱱᱮ, ᱚᱱᱟ ᱥᱤᱝᱨᱟᱭ ᱥᱚᱨᱮᱱ ᱟᱨ ᱞᱚᱠᱠᱷᱚᱱ ᱢᱩᱨᱢᱩ ᱥᱚᱝ, ᱱᱩᱠᱤᱱ ᱥᱚᱸᱜᱮ ᱤᱧ ᱩᱯᱨᱩᱢ ᱜᱚᱫ ᱠᱟᱫᱮᱭᱟ᱾ ᱛᱚ ᱤᱱᱟᱹ ᱛᱟᱭᱱᱚᱢ ᱟᱫᱚ ᱴᱳᱴᱟᱞ ᱜᱮ, ᱢᱟᱱᱮ, ᱵᱟᱝᱞᱟ ᱦᱤᱱᱫᱤ ᱥᱮᱫ ᱫᱚ ᱠᱟᱹᱴᱤᱡ ᱠᱚᱢ ᱠᱟᱛᱮ ᱴᱳᱴᱟᱞ ᱥᱟᱱᱛᱟᱲ ᱥᱮᱫ᱾ ᱢᱟᱱᱮ ᱛᱮᱦᱮᱧ ᱤᱧᱟᱹᱜ ᱡᱟᱦᱟᱸ ᱠᱩᱠᱢᱩ ᱠᱮᱥᱮᱴ ᱢᱮᱱᱟᱜ ᱛᱤᱧ ᱫᱚ, ᱚᱱᱟ ᱠᱩᱠᱢᱩ ᱠᱮᱥᱮᱴ ᱨᱮᱦᱚᱸ ᱩᱱᱤ ᱜᱮ ᱰᱷᱳᱞᱮ ᱨᱩ ᱞᱮᱜᱼᱟ᱾ ᱢᱟᱱᱮ ᱩᱱᱤ ᱩᱱᱤᱭᱟᱜ ᱦᱚᱸ ᱟᱹᱰᱤ ᱜᱟᱱ ᱠᱟᱹᱦᱱᱤ ᱢᱮᱱᱟᱜᱼᱟ, ᱢᱟᱱᱮ ᱟᱹᱰᱤ ᱥᱴᱨᱟᱜᱮᱞ ᱠᱟᱛᱮ ᱱᱚᱜᱼᱚᱭ ᱱᱚᱣᱟ ᱡᱟᱭᱜᱟ ᱨᱮ ᱦᱮᱡ ᱟᱠᱟᱱᱟ᱾ ᱵᱟᱝᱟ, ᱱᱤᱛᱚᱜ ᱟᱹᱞᱤᱧ ᱚᱱᱟ ᱞᱤᱧ ᱞᱟᱹᱭ ᱡᱚᱜᱼᱟ ᱡᱮ ᱛᱟᱯᱚᱥ ᱫᱟ, ᱢᱟᱱᱮ ᱱᱚᱣᱟ ᱫᱚ ᱵᱟᱝ ᱵᱟᱰᱟᱭ ᱠᱟᱱ ᱛᱟᱦᱮᱸᱫ ᱡᱮ ᱟᱹᱵᱤᱱᱟᱜ ᱩᱯᱨᱩᱢ ᱛᱩᱞᱩᱡ ᱛᱮ ᱟᱵᱚ ᱥᱟᱱᱛᱟᱲ ᱥᱟᱶᱛᱟ ᱨᱮ ᱟᱹᱠᱤᱱᱟᱜ ᱥᱮᱴᱮᱨ᱾ ᱟᱪᱪᱷᱟ, ᱟᱵᱚ ᱥᱟᱱᱛᱟᱲ ᱥᱟᱶᱛᱟ ᱨᱮ ᱱᱚᱜᱼᱚᱭ ᱡᱮ ᱱᱟᱣᱟ ᱢᱤᱫᱴᱟᱝ ᱰᱟᱦᱟᱨ ᱵᱤᱱ ᱡᱷᱤᱡ ᱠᱮᱫ ᱫᱚᱵᱤᱱ, ᱡᱮ ᱠᱮᱥᱮᱴ ᱛᱩᱞᱩᱡ ᱛᱮ ᱥᱮᱨᱮᱧ ᱯᱟᱥᱱᱟᱣ, ᱚᱱᱟ ᱩᱭᱦᱟᱹᱨ ᱵᱷᱟᱵᱽᱱᱟᱴᱟ ᱚᱠᱟ ᱞᱮᱠᱟᱛᱮ ᱦᱮᱡ ᱮᱱ ᱛᱟᱵᱤᱱᱟ? ᱟᱪᱪᱷᱟ, ᱚᱱᱟ ᱦᱚᱸ ᱱᱚᱝᱠᱟ ᱦᱩᱭᱱᱟ᱾ ᱩᱱ ᱡᱚᱠᱷᱮᱡ ᱢᱤᱫ ᱵᱟᱨᱭᱟ ᱥᱮᱨᱮᱧᱤᱧ ᱟᱸᱡᱚᱢ ᱞᱮᱜᱼᱟ ᱱᱩᱭ ᱥᱤᱢᱚᱞ ᱴᱩᱰᱩᱣᱟᱜ᱾ ᱥᱤᱢᱚᱞ ᱴᱩᱰᱩᱣᱟᱜ ᱥᱮᱨᱮᱧ ᱠᱚᱧ ᱟᱸᱡᱚᱢᱮᱜᱼᱟ, ᱢᱟᱱᱮ ᱡᱟᱦᱟᱸ ᱛᱤᱥ ᱠᱚᱨᱮ ᱱᱚᱝᱠᱟ ᱢᱤᱫ ᱵᱟᱨᱭᱟ ᱥᱮᱨᱮᱧ ᱠᱚ ᱟᱸᱡᱚᱢ ᱵᱟᱲᱟᱜᱼᱟ᱾ ᱟᱫᱚᱧ ᱩᱭᱦᱟᱹᱨ ᱠᱮᱜᱼᱟ, ᱱᱩᱱᱟᱹᱜ ᱵᱟᱝᱞᱟ ᱦᱤᱱᱫᱤ ᱠᱮᱥᱮᱴ ᱢᱮᱱᱟᱜᱼᱟ, ᱢᱮᱱᱠᱷᱟᱱ ᱟᱵᱚᱣᱟᱜ ᱠᱮᱥᱮᱴ ᱫᱚ ᱱᱤᱱᱟᱹᱜ ᱪᱮᱫᱟᱜ ᱢᱟᱱᱮ ᱠᱚᱢ ᱜᱮᱭᱟ? ᱠᱚᱢ ᱜᱮᱭᱟ, ᱟᱹᱵᱤᱱᱟᱜ ᱢᱚᱱᱮ ᱨᱮ ᱠᱩᱠᱞᱤ ᱦᱮᱡ ᱮᱱᱟ᱾ ᱠᱩᱠᱞᱤ ᱦᱮᱡ ᱮᱱᱟ᱾ ᱛᱚ ᱱᱤᱝᱠᱟᱹ ᱠᱟᱛᱮ ᱢᱤᱫᱴᱟᱝ ᱩᱭᱦᱟᱹᱨ ᱵᱷᱟᱵᱽᱱᱟ ᱦᱩᱭᱱᱟ, ᱤᱧ ᱠᱮᱥᱮᱴ ᱤᱧ ᱛᱮᱭᱟᱨᱟ ᱥᱟᱱᱛᱟᱲ ᱛᱮ᱾ ᱛᱚ ᱠᱮᱥᱮᱴ ᱛᱮᱭᱟᱨ ᱛᱚ ᱱᱤᱱᱟᱹᱜ ᱟᱞᱜᱟ ᱠᱟᱛᱷᱟ ᱫᱚ ᱵᱟᱝ ᱠᱟᱱᱟ᱾ ᱢᱟᱱᱮ ᱱᱤᱱᱟᱹᱜ ᱟᱞᱜᱟ ᱛᱮ ᱥᱚᱦᱚᱡ ᱛᱮᱫᱚ ᱵᱟᱝ ᱦᱩᱭᱩᱜᱼᱟ᱾ ᱚᱱᱟ ᱠᱮᱥᱮᱴ ᱛᱮᱭᱟᱨ ᱛᱮᱠᱷᱟᱱ ᱢᱤᱫᱴᱟᱝ ᱠᱷᱚᱨᱪ ᱨᱮᱭᱟᱜ ᱵᱮᱯᱟᱨ ᱢᱮᱱᱟᱜᱼᱟ᱾ ᱛᱚ ᱱᱚᱜᱼᱚᱭ ᱱᱚᱣᱟ ᱴᱟᱠᱟ ᱚᱠᱟ ᱠᱷᱚᱱ ᱧᱟᱢᱚᱜᱼᱟ? ᱛᱚ ᱤᱱᱟᱹ ᱡᱚᱠᱷᱚᱡ ᱱᱚᱣᱟ ᱵᱟᱝᱞᱟ ᱦᱤᱱᱫᱤ ᱥᱮᱨᱮᱧ ᱠᱟᱛᱮ ᱟᱹᱰᱤ ᱞᱟᱹᱴᱩ ᱞᱟᱹᱴᱩ ᱯᱨᱳᱜᱨᱟᱢ ᱤᱧ ᱠᱚᱨᱟᱣ ᱵᱟᱲᱟ ᱞᱮᱫᱼᱟ᱾ ᱟᱹᱰᱤ ᱵᱟᱭᱨᱮ ᱥᱴᱮᱴ ᱠᱚ ᱪᱟᱞᱟᱣ ᱦᱩᱭ ᱞᱮᱱᱟ, ᱵᱤᱦᱟᱨ ᱢᱮᱱᱟᱜᱼᱟ, ᱤᱭᱩᱯᱤ ᱢᱮᱱᱟᱜᱼᱟ, ᱟᱥᱟᱢ, ᱮᱢᱚᱱ ᱪᱮᱫ ᱱᱮᱯᱟᱞ ᱥᱮᱫ ᱦᱚᱸ ᱪᱟᱞᱟᱣ ᱦᱩᱭ ᱠᱟᱱᱟ ᱦᱤᱱᱫᱤ ᱵᱟᱝᱞᱟ ᱥᱮᱨᱮᱧ ᱟᱛᱮᱫ᱾ ᱛᱚ ᱚᱸᱰᱮ ᱠᱷᱚᱱ ᱠᱤᱪᱷᱩ ᱮᱥᱮᱴ ᱦᱩᱭ ᱞᱮᱱᱟ, ᱠᱤᱪᱷᱩ ᱴᱟᱠᱟᱧ ᱡᱟᱣᱨᱟ ᱞᱮᱫᱼᱟ᱾ ᱤᱱᱟᱹ ᱛᱟᱭᱱᱚᱢ ᱱᱚᱝᱠᱟᱧ ᱴᱷᱤᱠ ᱠᱮᱜᱼᱟ ᱡᱮ ᱵᱟᱝ, ᱤᱧᱟᱹᱜ ᱡᱟᱦᱟᱸ ᱠᱷᱮᱛ ᱠᱚ ᱢᱮᱱᱟᱜᱼᱟ, ᱢᱤᱫ ᱥᱮᱨᱢᱟ ᱵᱷᱟᱜᱮ ᱴᱷᱤᱠᱤᱧ ᱪᱟᱥ ᱠᱮᱫ᱾ ᱪᱟᱥ ᱠᱮᱜᱼᱟᱹᱧ, ᱪᱟᱥ ᱠᱷᱚᱱ ᱠᱤᱪᱷᱩ ᱴᱟᱠᱟ ᱦᱮᱡ ᱮᱱᱟ᱾ ᱛᱚ ᱟᱨ ᱢᱤᱫᱴᱟᱝ ᱴᱟᱠᱟ ᱦᱮᱡ ᱞᱮᱱᱟ ᱠᱩᱠᱢᱩ ᱠᱮᱥᱮᱴ ᱨᱮ, ᱤᱧ ᱥᱚᱝ ᱡᱟᱦᱟᱸᱭ ᱥᱮᱨᱮᱧ ᱞᱮᱜᱼᱟᱭ ᱢᱚᱞᱞᱤᱠᱟ ᱢᱚᱱᱰᱚᱞ, ᱛᱚ ᱩᱱᱤ ᱫᱚ ᱟᱡ ᱭᱩ ᱜᱚᱲᱚ ᱥᱚᱯᱚᱦᱚᱫ ᱮᱢ ᱜᱚᱲᱚ ᱥᱚᱯᱚᱦᱚᱫ, ᱢᱟᱱᱮ ᱩᱱᱤ ᱫᱚ ᱚᱱᱟ ᱫᱤᱠᱩ ᱥᱮᱨᱮᱧ ᱠᱚ ᱤᱧᱤᱧ ᱴᱷᱟᱹᱣᱠᱟᱹ ᱠᱮᱭᱟ᱾ ᱩᱱ ᱥᱚᱢᱚᱭ ᱢᱚᱴᱟᱢᱩᱴᱤ ᱪᱮᱫ ᱤᱧ ᱞᱟᱹᱭᱟ, ᱤᱧ ᱨᱮᱱ ᱥᱴᱩᱰᱮᱱᱴ ᱠᱚ ᱛᱟᱦᱮᱸ ᱠᱟᱱ ᱛᱤᱧᱟ, ᱡᱚᱛᱚ ᱜᱮ ᱫᱤᱠᱩ ᱵᱮᱥᱤᱨ ᱵᱷᱟᱜᱽ ᱜᱮ, ᱯᱨᱟᱭ 60 ᱯᱞᱟᱥ ᱤᱧ ᱨᱮᱱ ᱥᱴᱩᱰᱮᱱᱴ ᱠᱚ ᱛᱟᱦᱮᱸ ᱠᱟᱱᱟ᱾ ᱛᱚ ᱚᱱᱟ ᱠᱚ ᱵᱷᱤᱛᱨᱤ ᱨᱮ ᱢᱚᱞᱞᱤᱠᱟ ᱢᱚᱱᱰᱚᱞ ᱢᱤᱫ ᱦᱚᱲ᱾ ᱢᱟᱱᱮ ᱱᱩᱱᱟᱹᱜ ᱜᱟᱱ ᱥᱴᱩᱰᱮᱱᱴ ᱛᱟᱦᱮᱸ ᱨᱮᱭᱟᱜ ᱩᱫᱽᱫᱮᱥᱥᱚ ᱦᱩᱭᱩᱜ ᱠᱟᱱᱟ ᱱᱩᱠᱩ, ᱢᱟᱱᱮ ᱤᱧᱟᱹᱜ ᱱᱚᱣᱟ ᱥᱚᱝᱜᱤᱛ ᱵᱤᱵᱷᱟᱜᱽ ᱨᱮ ᱡᱟᱦᱟᱸ ᱰᱤᱜᱽᱨᱤ ᱢᱮᱱᱟᱜ ᱫᱚ, ᱟᱢ ᱡᱟᱦᱟᱱᱟᱜ ᱟᱹᱵᱤᱱ ᱚᱱᱟ ᱯᱚᱨᱤᱠᱠᱷᱟ ᱵᱤᱱ ᱮᱢ ᱠᱷᱟᱱ ᱫᱚ ᱯᱳᱭᱞᱳ ᱢᱤᱫᱴᱟᱝ ᱥᱴᱮᱯ ᱢᱮᱱᱟᱜᱼᱟ, ᱟᱫᱽᱫᱚ ᱢᱚᱫᱽᱫᱚ ᱯᱩᱨᱱᱚ ᱯᱮᱭᱟ᱾ ᱤᱱᱟᱹ ᱛᱟᱭᱱᱚᱢ first year, second year, third year, fourth year, fifth year. Fifth year ᱨᱮ ᱦᱩᱭᱩᱜ ᱠᱟᱱᱟ ᱵᱤᱵᱷᱟᱠᱚᱨ ᱰᱤᱜᱽᱨᱤ, ᱟᱨ ᱥᱤᱠᱥᱛᱷ ᱤᱭᱟᱨ ᱦᱩᱭᱩᱜ ᱠᱟᱱᱟ ᱯᱨᱚᱵᱷᱟᱠᱚᱨ ᱰᱤᱜᱽᱨᱤ᱾ ᱟᱪᱪᱷᱟ, ᱛᱚ ᱱᱚᱣᱟ ᱵᱤᱵᱷᱟᱠᱚᱨ ᱰᱤᱜᱽᱨᱤ ᱤᱧᱟᱹᱜ ᱛᱟᱦᱮᱸ ᱠᱟᱱᱟ᱾ ᱛᱚ ᱡᱟᱦᱟᱸᱭ ᱡᱟᱦᱟᱸᱭ ᱠᱚ ᱟᱹᱞᱤᱧ ᱴᱷᱮᱱ ᱥᱮᱨᱮᱧ ᱠᱚᱠᱚ ᱴᱷᱟᱹᱣᱠᱟᱹ ᱠᱮᱭᱟ, ᱩᱱᱠᱩ ᱡᱷᱚᱛᱚ ᱱᱚᱣᱟ ᱵᱚᱝᱜᱤᱭᱚ ᱵᱳᱨᱰ ᱨᱮ ᱮᱠᱡᱟᱢ ᱠᱚ ᱮᱢ ᱫᱟᱲᱮ ᱠᱮᱭᱟ, ᱯᱚᱨᱤᱠᱠᱷᱟ ᱠᱚ ᱮᱢ ᱫᱟᱲᱮ ᱠᱮᱭᱟ, ᱟᱨ ᱚᱸᱰᱮ ᱠᱷᱚᱱ ᱥᱟᱨᱴᱤᱯᱷᱤᱠᱮᱴ ᱦᱚᱸ ᱠᱚ ᱧᱟᱢ ᱠᱮᱭᱟ᱾ ᱛᱚ ᱩᱱᱤ ᱢᱚᱞᱞᱤᱠᱟ ᱢᱚᱱᱰᱚᱞ ᱟᱡ ᱭᱳ, ᱟᱡ ᱟᱭᱳ, ᱟᱡ ᱜᱚᱜᱚ ᱡᱟᱦᱟᱸᱭ, ᱩᱱᱤ ᱵᱟᱹᱠᱤ ᱡᱟᱦᱟᱸ ᱠᱷᱚᱨᱚᱪ ᱛᱟᱦᱮᱸ ᱠᱟᱱ ᱫᱚ, ᱚᱱᱟᱭ ᱦᱮᱞᱯ ᱞᱤᱫᱤᱧᱟ᱾ ᱛᱚ ᱱᱚᱜᱼᱚᱭ ᱱᱚᱣᱟ ᱛᱮ, ᱱᱚᱜᱼᱚᱭ ᱱᱤᱭᱟᱹ ᱠᱩᱠᱢᱩ ᱠᱮᱥᱮᱴ ᱛᱮᱭᱟᱨ ᱨᱮᱭᱟᱜ ᱢᱤᱫᱴᱟᱝ ᱡᱟᱦᱟᱸ ᱫᱟᱲᱮ, ᱱᱚᱣᱟ ᱫᱚ ᱱᱩᱝᱠᱩ ᱠᱟᱨᱚᱱ ᱛᱮ ᱦᱩᱭᱱᱟ᱾ ᱥᱮᱠᱮᱱᱰ ᱦᱩᱭᱩᱜ ᱠᱟᱱᱟ, ᱚᱸᱰᱮ ᱠᱷᱚᱱ ᱞᱚᱠᱠᱷᱚᱱ ᱢᱩᱨᱢᱩᱧ ᱢᱮᱛᱟ ᱫᱮᱭᱟ ᱡᱮ, "ᱞᱚᱠᱠᱷᱚᱱ ᱫᱟ, ᱱᱚᱝᱠᱟ ᱤᱧ ᱢᱤᱫᱴᱟᱝ ᱠᱮᱥᱮᱴ ᱤᱧ ᱵᱮᱱᱟᱣ ᱞᱟᱹᱜᱤᱫ, ᱛᱚ ᱟᱢ ᱠᱤᱪᱷᱩ ᱥᱮᱨᱮᱧ ᱤᱢᱟᱹᱧ ᱢᱮ, ᱥᱮᱨᱮᱧ ᱛᱚ ᱤᱧ ᱴᱷᱮᱱ ᱵᱟᱹᱱᱩᱜᱼᱟ ᱡᱚᱛᱚ᱾" "ᱴᱷᱤᱠ ᱜᱮᱭᱟ, ᱛᱟᱦᱚᱞᱮ ᱥᱮᱨᱮᱧ ᱤᱧ ᱮᱢᱟᱢᱟ᱾" ᱛᱚ ᱩᱱᱤ ᱥᱮᱨᱮᱧᱮ ᱮᱢᱟᱫᱤᱧ ᱛᱟᱦᱮᱸᱫ ᱩᱱ ᱥᱚᱢᱚᱭ, ᱞᱚᱠᱠᱷᱚᱱ ᱫᱟ ᱥᱮᱨᱮᱧᱮ ᱮᱢᱟᱫᱤᱧ ᱛᱟᱦᱮᱸᱫ ᱵᱟᱨᱭᱟ, ᱟᱨ ᱵᱤᱡᱚᱭ ᱢᱩᱨᱢᱩ, ᱵᱤᱡᱚᱭ ᱫᱟ ᱥᱮᱨᱮᱧ ᱛᱟᱦᱮᱸ ᱠᱟᱱᱟ ᱢᱤᱫᱴᱟᱝ᱾ ᱛᱟᱦᱚᱞᱮ ᱦᱩᱭᱱᱟ ᱯᱮᱭᱟ ᱦᱩᱭᱱᱟ᱾ ᱯᱮᱭᱟ ᱦᱩᱭᱱᱟ᱾ ᱟᱨ ᱵᱟᱹᱠᱤ ᱠᱚ ᱠᱤᱪᱷᱩᱧ ᱚᱞ ᱞᱮᱜᱼᱟ᱾ ᱱᱤᱝᱠᱟ ᱠᱟᱛᱮ ᱴᱳᱴᱟᱞ ᱠᱚᱢᱯᱞᱤᱴ 12ᱴᱤ ᱥᱮᱨᱮᱧ ᱛᱟᱦᱮᱸ ᱠᱟᱱᱟ ᱚᱱᱟ ᱠᱩᱠᱢᱩ ᱠᱮᱥᱮᱴ ᱨᱮ᱾ ᱵᱟᱝ, ᱵᱤᱡᱚᱭ ᱢᱩᱨᱢᱩ ᱵᱟᱨᱭᱟ ᱛᱟᱦᱮᱸ ᱠᱟᱱᱟ, ᱵᱟᱨᱭᱟ ᱥᱮᱨᱮᱧ ᱛᱟᱦᱮᱸ ᱠᱟᱱᱟ᱾ ᱛᱚ ᱱᱚᱝᱠᱟ ᱠᱟᱛᱮ 12ᱴᱤ ᱥᱮᱨᱮᱧ ᱠᱚᱢᱯᱞᱤᱴ ᱦᱩᱭᱱᱟ᱾ ᱡᱮ ᱚᱱᱟ ᱨᱤᱦᱟᱨᱥᱟᱞ ᱚᱠᱟᱨᱮ ᱦᱩᱭᱩᱜᱼᱟ, ᱱᱩᱭ ᱵᱤᱡᱚᱭ ᱫᱟ ᱚᱲᱟᱜ ᱨᱮ ᱨᱤᱦᱟᱨᱥᱟᱞ ᱛᱟᱦᱮᱸ ᱠᱟᱛᱮ, ᱮᱵᱚᱝ ᱯᱳᱭᱞᱳ ᱠᱷᱚᱱ ᱢᱩᱪᱟᱹᱫ ᱫᱷᱟᱹᱵᱤᱡ ᱞᱚᱠᱠᱷᱚᱱ ᱢᱩᱨᱢᱩ, ᱞᱚᱠᱠᱷᱚᱱ ᱫᱟ ᱡᱟᱦᱟᱸ ᱢᱟᱱᱮ ᱴᱳᱴᱟᱞ ᱜᱟᱭᱤᱰ, ᱢᱟᱱᱮ ᱵᱷᱟᱹᱜᱤ ᱠᱷᱚᱱ ᱟᱨᱚ ᱵᱷᱟᱹᱜᱤ ᱪᱤᱠᱟᱹ ᱜᱟᱱᱚᱜᱼᱟ᱾ ᱟᱨ ᱵᱤᱡᱚᱭ ᱫᱟ ᱫᱚ ᱚᱱᱮ ᱡᱮ ᱯᱩᱱ ᱢᱟᱦᱟ, ᱢᱟᱱᱮ 5-6 ᱢᱟᱦᱟ ᱨᱤᱦᱟᱨᱥᱟᱞ, ᱡᱟᱦᱟᱸ ᱚᱱᱟ ᱨᱤᱦᱟᱨᱥᱟᱞ ᱨᱮᱭᱟᱜ ᱴᱳᱴᱟᱞ ᱡᱟᱦᱟᱸ ᱢᱟᱱᱮ ᱠᱷᱚᱨᱪᱟ ᱠᱚ, ᱚᱱᱟ ᱠᱚ ᱴᱳᱴᱟᱞ ᱟᱡ ᱮ ᱵᱮᱭᱟᱨ ᱠᱮᱭᱟ᱾ ᱢᱟᱱᱮ ᱱᱩᱝᱠᱩᱣᱟᱜ ᱜᱚᱲᱚ ᱥᱚᱯᱚᱦᱚᱫ ᱢᱟᱱᱮ ᱵᱟᱹᱞᱤᱧ ᱞᱟᱹᱭ ᱠᱮᱭᱟ ᱡᱮ ᱛᱮᱦᱮᱧ ᱵᱤᱡᱚᱭ ᱢᱩᱨᱢᱩ ᱟᱨ ᱞᱚᱠᱠᱷᱚᱱ ᱢᱩᱨᱢᱩ, ᱞᱚᱠᱠᱷᱚᱱ ᱫᱟ, ᱵᱤᱡᱚᱭ ᱫᱟ, ᱞᱚᱠᱠᱷᱚᱱ ᱫᱟ ᱡᱩᱫᱤ ᱵᱟᱹᱠᱤᱱ ᱛᱟᱦᱮᱸ ᱠᱚᱜᱼᱟ, ᱛᱟᱦᱚᱞᱮ ᱚᱱᱟ ᱠᱮᱥᱮᱴ ᱛᱮᱭᱟᱨ ᱨᱮ ᱵᱟᱹᱧ ᱥᱟᱠᱥᱮᱥ ᱫᱟᱲᱮᱭᱟ ᱠᱚᱜᱼᱟ ᱟᱨᱠᱤ᱾ ᱵᱟᱹᱧ ᱫᱟᱲᱮ ᱠᱚᱜᱼᱟ᱾ ᱟᱹᱰᱤ ᱜᱮ ᱥᱟᱨᱦᱟᱣ᱾ ᱟᱪᱪᱷᱟ, ᱠᱩᱠᱢᱩ ᱠᱮᱥᱮᱴ ᱨᱮ ᱵᱤᱱ ᱞᱟᱹᱭ ᱠᱮᱫᱟ, ᱦᱮᱸ ᱥᱮ? ᱚᱱᱟ ᱨᱮ ᱡᱷᱚᱛᱚ ᱠᱷᱚᱱ ᱪᱚᱨᱚᱠ ᱥᱮᱨᱮᱧ ᱥᱮ ᱟᱹᱵᱤᱱᱟᱜ ᱩᱭᱦᱟᱹᱨ ᱵᱷᱟᱵᱽᱱᱟ ᱫᱚ ᱚᱠᱟ ᱡᱷᱚᱛᱚ ᱠᱷᱚᱱ? ᱵᱟᱨᱭᱟ ᱥᱮᱨᱮᱧ ᱛᱟᱦᱮᱸ ᱠᱟᱱᱟ᱾ ᱥᱮᱨᱮᱧ ᱠᱚᱫᱚ ᱯᱨᱟᱭ ᱡᱷᱚᱛᱚ ᱜᱮ ᱦᱤᱴ ᱞᱮᱱᱟ, ᱢᱮᱱᱠᱷᱟᱱ ᱚᱱᱟ ᱠᱚ ᱵᱷᱤᱛᱨᱤ ᱨᱮ ᱡᱟᱦᱟᱸᱭ ᱢᱟᱱᱮ ᱩᱱ ᱡᱚᱠᱷᱮᱡ ᱡᱟᱦᱟᱸ ᱢᱚᱪᱟ ᱢᱚᱪᱟ ᱛᱮ ᱤᱭᱟᱹ ᱠᱚᱜᱼᱟ, ᱢᱟᱱᱮ ᱟᱹᱰᱤ ᱦᱚᱲᱟᱜ ᱢᱚᱪᱟ ᱨᱮ ᱰᱟᱦᱟᱨ ᱛᱤᱧ ᱪᱟᱞᱟᱜ ᱠᱟᱱᱟ, ᱦᱮᱸ, ᱨᱟᱥᱛᱟ ᱨᱮᱠᱚ ᱟᱸᱡᱚᱢ ᱠᱚᱣᱟ, "ᱟᱢᱜᱮ ᱵᱟᱲᱮ ᱥᱩᱠ ᱨᱮ ᱛᱟᱦᱮᱱ ᱢᱮ, ᱟᱢᱜᱮ ᱵᱟᱲᱮ ᱥᱩᱠ ᱨᱮ ᱛᱟᱦᱮᱱ ᱢᱮ᱾" ᱚᱱᱟᱴᱟᱜ ᱥᱮᱨᱮᱧ ᱦᱤᱴ ᱛᱟᱦᱮᱸ ᱠᱟᱱᱟ᱾ ᱱᱚᱣᱟ ᱥᱮᱨᱮᱧ ᱫᱚ ᱟᱞᱮ ᱦᱚᱸᱞᱮ ᱥᱮᱨᱮᱧ ᱵᱟᱲᱟ ᱟᱠᱟᱫ ᱜᱮᱭᱟ ᱜᱤᱫᱽᱨᱟᱹ ᱠᱚᱨᱮ᱾ ᱟᱪᱪᱷᱟ, ᱟᱪᱪᱷᱟ, ᱟᱪᱪᱷᱟ᱾ ᱛᱟᱨ ᱢᱟᱱᱮ ᱵᱷᱟᱹᱜᱤ ᱜᱮ ᱩᱱ ᱥᱚᱢᱚᱭ ᱠᱤᱱᱛᱩ ᱦᱤᱴ ᱞᱮᱱᱟ᱾ ᱦᱤᱴ ᱞᱮᱱᱟ, ᱢᱟᱱᱮ ᱦᱚᱲ ᱢᱚᱪᱟ ᱨᱮ ᱚᱱᱛᱚᱨ ᱨᱮ ᱜᱟᱛᱷᱟᱣ ᱞᱮᱱ ᱛᱟᱦᱮᱸᱫ᱾ ᱜᱟᱛᱷᱟᱣ ᱞᱮᱱᱟ᱾ ᱦᱮᱸ᱾ ᱟᱪᱪᱷᱟ, ᱟᱨ ᱢᱤᱫᱴᱟᱝ ᱤᱧᱟᱹᱜ ᱡᱟᱦᱟᱸ ᱛᱟᱦᱮᱸ ᱠᱟᱱᱟ, ᱢᱟᱱᱮ ᱤᱧ ᱫᱚ ᱯᱩᱭᱞᱩ ᱠᱷᱚᱱ ᱥᱟᱶᱛᱟ ᱪᱮᱛᱟᱱ ᱨᱮ ᱠᱟᱹᱴᱤᱡ, ᱢᱟᱱᱮ ᱥᱟᱶᱛᱟ ᱠᱚ ᱤᱫᱤ ᱠᱟᱛᱮ ᱪᱮᱫ ᱥᱮᱨᱮᱧ ᱚᱞ ᱜᱟᱱᱚᱜᱼᱟ, ᱱᱚᱝᱠᱟᱱ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱ ᱛᱤᱧᱟᱹ᱾ ᱩᱱ ᱥᱚᱢᱚᱭ ᱢᱤᱫᱴᱟᱝ ᱥᱮᱨᱮᱧ ᱤᱧ ᱚᱞ ᱞᱮᱜᱼᱟ, ᱚᱱᱟ ᱥᱮᱨᱮᱧ ᱦᱚᱸ ᱟᱹᱰᱤ ᱡᱟᱭᱜᱟ ᱨᱮᱜᱮ, ᱟᱹᱰᱤ ᱥᱴᱮᱡᱽ ᱨᱮᱜᱮ ᱯᱩᱭᱞᱩ ᱨᱤᱧ ᱥᱮᱨᱮᱧ ᱠᱮᱭᱟ᱾ ᱚᱱᱟ ᱡᱟᱦᱟᱸ, ᱮᱵᱷᱮᱱᱚᱜ ᱯᱮ ᱠᱷᱮᱨᱣᱟᱞ ᱵᱚᱭᱦᱟ, ᱱᱤᱛ ᱦᱚᱸ ᱪᱮᱫᱟᱜ ᱛᱟᱭᱱᱚᱢ ᱨᱮᱭᱟ? ᱵᱤᱨ ᱵᱩᱨᱩ ᱠᱚ ᱯᱷᱟᱨᱪᱟ ᱠᱟᱛᱮ, ᱱᱤᱛ ᱫᱚ ᱪᱮᱫᱟᱜ ᱠᱚᱪᱟᱨᱮᱭᱟ? ᱱᱤᱛ ᱦᱚᱸ ᱪᱮᱫᱟᱜ ᱠᱚᱪᱟᱨᱮᱭᱟ? ᱮᱵᱷᱮᱱᱚᱜ ᱯᱮ ᱠᱷᱮᱨᱣᱟᱞ ᱵᱚᱭᱦᱟ᱾ ᱱᱚᱜᱼᱚᱭ ᱱᱚᱣᱟᱴᱟᱜ ᱥᱮᱨᱮᱧ᱾ ᱱᱚᱣᱟ ᱥᱮᱨᱮᱧ ᱦᱚᱸ ᱠᱤᱱᱛᱩ ᱢᱟᱱᱮ ᱮᱛᱮ ᱪᱮᱦᱨᱟ ᱵᱤᱱ ᱨᱟᱦᱟ ᱵᱤᱱ ᱛᱮᱭᱟᱨ ᱞᱮᱜᱼᱟ᱾ ᱩᱱ ᱥᱚᱢᱚᱭ ᱱᱚᱣᱟ ᱥᱮᱨᱮᱧ ᱟᱸᱡᱚᱢ ᱞᱮᱠᱷᱟᱱ ᱠᱤᱱᱛᱩ ᱢᱚᱱᱮ ᱨᱮ ᱠᱤᱱᱛᱩ ᱛᱟᱠᱮᱨ ᱩᱛᱟᱹᱨᱚᱜ ᱠᱟᱱ ᱛᱟᱦᱮᱸᱫ᱾ ᱡᱮ ᱱᱚᱜᱼᱚᱭ ᱟᱯᱮ ᱡᱟᱦᱟᱸᱭ ᱱᱚᱣᱟ ᱠᱚᱞᱟᱠᱟᱨ ᱞᱟᱭᱤᱱ ᱨᱮ ᱡᱟᱦᱟᱸᱭ ᱠᱚ ᱢᱮᱱᱟᱜ ᱯᱮ ᱛᱟᱵᱚᱱᱟ, ᱱᱚᱣᱟ ᱢᱤᱫ ᱨᱚᱠᱚᱢ ᱠᱤᱱᱛᱩ ᱥᱚᱢᱟᱡᱽ ᱞᱟᱹᱣᱲᱤᱭᱟᱹ ᱠᱟᱱᱟ ᱯᱮ᱾ ᱟᱨ ᱱᱤᱛᱚᱜ ᱢᱟ ᱟᱵᱚ ᱠᱨᱟᱭᱥᱤᱥ ᱦᱩᱭᱩᱜ ᱠᱟᱱ ᱜᱮᱭᱟ ᱟᱵᱚᱣᱟᱜ ᱥᱚᱢᱟᱡᱽ ᱨᱮ ᱵᱤᱵᱷᱤᱱᱱᱚ ᱵᱷᱟᱵᱮ᱾ ᱥᱟᱨᱴᱤᱯᱷᱤᱠᱮᱴ ᱨᱮ ᱡᱚᱢᱤ ᱠᱚ ᱨᱮᱡᱮᱫ ᱵᱚᱱᱟ, ᱦᱟᱥᱟ ᱵᱷᱤᱴᱟᱹ ᱠᱚ ᱨᱮᱡᱮᱫ ᱵᱚᱱᱟ, ᱵᱤᱨ ᱵᱩᱨᱩ ᱠᱚ ᱦᱟᱛᱟᱣᱮᱫ ᱛᱟᱵᱚᱱᱟ᱾ ᱛᱚ ᱱᱤᱛᱚᱜ ᱠᱟᱨ ᱫᱩᱱᱤᱭᱟᱹ ᱨᱮ ᱥᱮ ᱚᱠᱛᱚ ᱨᱮ ᱱᱚᱜᱼᱚ ᱱᱚᱝᱠᱟᱱᱟᱜ ᱥᱮᱨᱮᱧ ᱟᱹᱰᱤ ᱮᱠᱟᱞ ᱞᱟᱹᱠᱛᱤ ᱠᱟᱱᱟ᱾ ᱟᱹᱰᱤ ᱜᱟᱱ ᱞᱟᱹᱠᱛᱤ ᱠᱟᱱᱟ᱾ ᱛᱚ ᱟᱹᱵᱤᱱ ᱟᱨᱦᱚᱸ ᱱᱚᱝᱠᱟᱱᱟᱜ ᱛᱮᱭᱟᱨ ᱛᱟᱵᱚᱱ ᱵᱤᱱ, ᱡᱟᱛᱮ ᱱᱟᱣᱟ ᱡᱩᱣᱟᱹᱱ ᱠᱚ ᱥᱮ ᱟᱵᱚᱨᱮᱱ ᱵᱚᱭᱦᱟ ᱢᱚᱱᱮ ᱨᱮ ᱥᱟᱶᱛᱟ ᱫᱩᱞᱟᱹᱲ ᱟᱨ ᱥᱟᱶᱛᱟ ᱞᱟᱦᱟ ᱞᱟᱹᱜᱤᱫ ᱢᱤᱫᱴᱟᱝ ᱢᱟᱱᱮ ᱫᱟᱲᱮ, ᱠᱩᱨᱩᱢᱩᱴᱩ ᱫᱟᱲᱮ ᱠᱚ ᱧᱟᱢ, ᱦᱮᱸ ᱥᱮ? ᱟᱹᱰᱤ ᱥᱟᱨᱦᱟᱣ᱾ ᱠᱩᱠᱢᱩ ᱠᱮᱥᱮᱴ ᱨᱮ ᱟᱨ ᱢᱤᱫᱴᱟᱝ ᱥᱮᱨᱮᱧ ᱦᱤᱴ ᱞᱮᱱᱟ, ᱠᱩᱲᱤᱭᱟᱜ ᱥᱮᱨᱮᱧ ᱠᱟᱱᱟ ᱚᱱᱟ ᱫᱚ᱾ ᱟᱪᱪᱷᱟ᱾ ᱢᱚᱞᱞᱤᱠᱟ ᱢᱚᱱᱰᱚᱞᱮ ᱥᱮᱨᱮᱧ ᱞᱮᱜᱼᱟ᱾ ᱚᱱᱟ ᱥᱮᱨᱮᱧ ᱡᱟᱦᱟᱸᱭ ᱚᱞ ᱞᱮᱫ ᱫᱚᱭ, ᱧᱩᱛᱩᱢ ᱛᱟᱭ ᱢᱚᱞᱤᱱᱟ ᱦᱮᱢᱵᱨᱚᱢ, ᱮᱭ ᱢᱚᱞᱤᱱᱟ ᱢᱩᱨᱢᱩ ᱛᱟᱦᱮᱸ ᱠᱟᱱ ᱛᱟᱭᱟ᱾ ᱟᱪᱪᱷᱟ, ᱟᱪᱪᱷᱟ᱾ ᱢᱟᱱᱮ ᱦᱮᱢᱵᱨᱚᱢ ᱫᱚ ᱱᱤᱭᱟᱹ ᱠᱷᱟᱹᱛᱤᱨ ᱛᱮ ᱦᱩᱭ ᱠᱟᱱ ᱛᱟᱭᱟ, ᱩᱱᱤ ᱜᱮ ᱮᱠᱷᱚᱱ ᱚᱲᱟᱜ ᱜᱚᱢᱠᱮ ᱠᱟᱱᱟᱭ᱾ ᱟᱪᱪᱷᱟ, ᱟᱪᱪᱷᱟ᱾ ᱛᱚ ᱩᱱᱤ ᱢᱤᱫᱴᱟᱝ ᱥᱮᱨᱮᱧ ᱮ ᱚᱞ ᱟᱹᱫᱤᱧ ᱛᱟᱦᱮᱸᱫ, ᱟᱫᱚ ᱚᱱᱟ ᱥᱮᱨᱮᱧ ᱨᱮ ᱤᱧᱤᱧ ᱨᱟᱦᱟ ᱞᱮᱜᱼᱟ᱾ ᱟᱪᱪᱷᱟ᱾ ᱨᱟᱦᱟ ᱫᱚ ᱤᱧᱤᱧ ᱮᱢ ᱞᱮᱜᱼᱟ᱾ ᱚᱱᱟ ᱫᱚ ᱱᱚᱝᱠᱟ, ᱴᱚᱜᱚᱨ ᱵᱟᱦᱟ ᱥᱟᱫᱷᱮᱨ ᱢᱟᱞᱟ ᱜᱟᱞᱟᱝ ᱞᱮᱜ ᱟᱹᱧ ᱟᱹᱰᱤ ᱡᱚᱛᱱᱚ ᱛᱮ, ᱜᱟᱛᱮᱧ ᱩᱭᱦᱟᱹᱨ ᱛᱮ, ᱵᱷᱟᱵᱽᱱᱟ ᱛᱮ, ᱜᱚᱥᱚ ᱪᱟᱵᱟᱭᱮᱱᱟ ᱢᱚᱱ ᱢᱚᱱ ᱛᱮ᱾ ᱦᱮᱸ, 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 ᱱᱚᱣᱟ ᱥᱮᱨᱮᱧ ᱦᱚᱸ ᱠᱷᱩᱵ ᱦᱤᱴ ᱛᱟᱦᱮᱸ ᱠᱟᱱᱟ᱾ ᱴᱷᱤᱠ, ᱴᱷᱤᱠ, ᱴᱷᱤᱠ᱾ ᱥᱮᱨᱮᱧ ᱠᱮᱜᱼᱟ ᱵᱤᱱ ᱥᱮ ᱩᱭᱦᱟᱹᱨ ᱦᱮᱡ ᱮᱱᱟ᱾ ᱱᱚᱣᱟ ᱟᱹᱰᱤ ᱡᱳᱨ ᱦᱚᱲᱟᱜ ᱢᱚᱱᱮ ᱫᱟᱞ ᱠᱚ ᱢᱟᱱᱮ ᱨᱟᱹᱥᱠᱟᱹᱭ ᱥᱟᱨᱥᱟᱣ ᱞᱮᱜᱼᱟ᱾ ᱠᱩᱲᱤ ᱠᱚᱣᱟᱜ ᱢᱚᱱᱮ ᱨᱮ᱾ ᱠᱤᱱᱛᱩ ᱡᱚᱛᱚ ᱜᱮᱠᱚ ᱟᱸᱡᱚᱢ ᱛᱟᱦᱮᱸᱫ ᱱᱚᱣᱟ ᱥᱮᱨᱮᱧ᱾ ᱟᱹᱰᱤ ᱥᱟᱨᱦᱟᱣ᱾ ᱟᱹᱵᱤᱱ ᱥᱴᱮᱡᱽ ᱯᱟᱨᱯᱷᱚᱨᱢᱮᱱᱥ ᱯᱩᱭᱞᱩ ᱫᱚ ᱚᱠᱟ ᱠᱚᱵᱤᱱ ᱥᱮᱨᱮᱧ ᱞᱮᱫ ᱛᱟᱦᱮᱸᱫ? ᱩᱭᱦᱟᱹᱨ ᱵᱷᱟᱵᱽᱱᱟ ᱜᱮ ᱛᱟᱦᱮᱸ ᱠᱟᱱᱟ ᱡᱮ ᱥᱟᱶᱛᱟ ᱠᱚ ᱤᱫᱤ ᱠᱟᱛᱮ ᱥᱮᱨᱮᱧ᱾ ᱦᱮᱸ᱾ ᱛᱚ ᱚᱱᱠᱟᱱᱟᱜ ᱜᱮ ᱟᱨ ᱢᱤᱫᱴᱟᱝ ᱥᱮᱨᱮᱧ ᱞᱤᱧ ᱚᱞ ᱞᱮᱜᱼᱟ᱾ ᱟᱪᱪᱷᱟ᱾ ᱚᱱᱟ ᱥᱮᱨᱮᱧ ᱢᱟ ᱱᱚᱝᱠᱟ ᱠᱚ ᱠᱩᱥᱤᱭᱟᱜ ᱛᱟᱦᱮᱸᱫ, ᱡᱟᱦᱟᱸ ᱨᱮᱜᱮ ᱞᱤᱧ ᱪᱟᱞᱟᱣ ᱠᱟᱱᱟ ᱚᱱᱟ ᱥᱮᱨᱮᱧ ᱠᱚ ᱟᱛᱮ, ᱩᱱ ᱡᱚᱠᱷᱚᱡ ᱟᱹᱰᱤ ᱜᱟᱱ ᱥᱟᱨᱦᱟᱣ, ᱟᱹᱰᱤ ᱥᱟᱨᱦᱟᱣ, ᱢᱟᱱᱮ ᱟᱹᱰᱤ ᱠᱩᱥᱤ᱾ ᱯᱳᱭᱞᱳ ᱮᱦᱚᱵ ᱨᱮᱜᱮ ᱦᱟᱛ ᱛᱟᱹᱞᱤ, ᱢᱟᱱᱮ ᱚᱱᱟ ᱥᱮᱨᱮᱧ ᱫᱚ ᱱᱚᱝᱠᱟ ᱛᱟᱦᱮᱸ ᱠᱟᱱᱟ, ᱟᱵᱚ ᱠᱷᱮᱨᱣᱟᱞ ᱡᱟᱹᱛᱤ ᱟᱹᱫᱤᱢ ᱵᱤᱨ, ᱵᱟᱝᱵᱚᱱ ᱛᱟᱦᱮᱱᱟ ᱡᱟᱹᱯᱤᱫ ᱛᱷᱤᱨ᱾ ᱮᱵᱷᱮᱱ ᱠᱟᱛᱮᱫ ᱵᱚᱱ ᱚᱴᱟᱝ ᱵᱚᱭᱦᱟ ᱥᱩᱥᱟᱹᱨ ᱡᱤᱛᱠᱟᱹᱨ ᱪᱤᱨ᱾ ᱮᱵᱷᱮᱱ ᱠᱟᱛᱮᱫ ᱵᱚᱱ ᱚᱴᱟᱝ ᱵᱚᱭᱦᱟ ᱥᱩᱥᱟᱹᱨ ᱡᱤᱛᱠᱟᱹᱨ ᱪᱤᱨ᱾ ᱟᱵᱚ ᱠᱷᱮᱨᱣᱟᱞ ᱵᱤᱨ, ᱟᱵᱚ ᱟᱹᱫᱤᱢ ᱵᱤᱨ, ᱟᱵᱚ ᱠᱷᱮᱨᱣᱟᱞ ᱵᱤᱨ, ᱟᱵᱚ ᱟᱹᱫᱤᱢ ᱵᱤᱨ᱾ ᱱᱚᱝᱠᱟᱱᱟᱜ ᱥᱮᱨᱮᱧ ᱛᱟᱦᱮᱸ ᱠᱟᱱᱟ᱾ ᱟᱹᱰᱤ ᱪᱚᱨᱚᱠ, ᱟᱹᱰᱤ ᱪᱚᱨᱚᱠ, ᱟᱹᱰᱤ ᱪᱚᱨᱚᱠ᱾ ᱟᱹᱰᱤ ᱪᱮᱦᱨᱟ ᱥᱮᱨᱮᱧ᱾ ᱟᱨᱦᱚᱸ ᱮᱴᱟᱜ ᱡᱟᱦᱟᱸ ᱠᱟᱛᱷᱟ ᱠᱚ ᱢᱮᱱᱟᱜᱼᱟ, ᱚᱱᱟ ᱠᱟᱛᱷᱟ ᱠᱚ ᱟᱹᱰᱤ ᱢᱟᱱᱮ ᱱᱚᱝᱠᱟ ᱜᱮ ᱠᱮᱴᱮᱡ ᱧᱚᱜ ᱜᱟᱵᱮ ᱛᱟᱦᱮᱸ ᱠᱟᱱᱟ, ᱡᱟᱦᱟᱸᱭᱟᱜ ᱢᱚᱱᱮ ᱨᱮ ᱵᱚᱞᱚᱱᱟ᱾ ᱦᱳᱭ, ᱦᱳᱭ, ᱦᱳᱭ᱾ ᱥᱮ ᱟᱸᱡᱚᱢ ᱧᱟᱢ ᱞᱮᱠᱷᱟᱱᱮ᱾ ᱛᱚ ᱱᱚᱣᱟ ᱥᱮᱨᱮᱧ ᱟᱹᱰᱤ ᱥᱟᱨᱦᱟᱣ ᱤᱧ ᱧᱟᱢ ᱞᱮᱜᱼᱟ᱾ ᱱᱚᱣᱟ ᱢᱤᱫᱴᱟᱝ ᱠᱮᱥᱮᱴ ᱩᱰᱩᱠ ᱞᱮᱱᱟ, ᱠᱮᱥᱮᱴ ᱨᱮᱭᱟᱜ ᱧᱩᱛᱩᱢ ᱦᱩᱭᱩᱜ ᱠᱟᱱᱟ ᱮᱵᱷᱮᱱ ᱵᱤᱨ᱾ ᱟᱪᱪᱷᱟ, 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 ᱮᱵᱷᱮᱱ ᱵᱤᱨ᱾ ᱮᱵᱷᱮᱱ ᱵᱤᱨ᱾ ᱟᱪᱪᱷᱟ, ᱱᱚᱜᱼᱚᱭ ᱠᱮᱥᱮᱴ ᱱᱤᱭᱮ ᱵᱚᱱ ᱜᱟᱞᱢᱟᱨᱟᱣ ᱠᱮᱫᱟ, ᱦᱮᱸ ᱥᱮ? ᱟᱪᱪᱷᱟ, ᱚᱞᱚᱜ ᱯᱟᱲᱦᱟᱣ ᱛᱤᱱ ᱡᱷᱟᱹᱞ ᱜᱟᱱ ᱵᱤᱱ ᱯᱟᱲᱦᱟᱣ ᱟᱠᱟᱱ ᱛᱟᱵᱚᱱᱟ? ᱚᱞᱚᱜ ᱫᱚ ᱱᱚᱝᱠᱟ, ᱟᱫᱚ ᱚᱱᱮᱧ ᱞᱟᱹᱭ ᱠᱮᱜᱼᱟ, ᱢᱟᱱᱮ ᱦᱩᱰᱤᱧ ᱠᱷᱚᱱ ᱜᱮ ᱴᱳᱴᱟᱞ ᱜᱮ ᱠᱟᱹᱢᱤ ᱠᱟᱛᱮ ᱚᱞᱚᱜ ᱯᱟᱲᱦᱟᱣ, ᱚᱞᱚᱜ ᱤᱥᱠᱩᱞ ᱪᱟᱞᱟᱜ, ᱱᱚᱛᱮ ᱱᱩᱠᱤᱱ ᱵᱚᱭᱦᱟ ᱛᱟᱹᱠᱤᱱ ᱤᱧᱟᱹᱜ ᱛᱟᱨᱮᱱ ᱨᱮ, ᱤᱧ ᱵᱚᱭᱮᱥᱤ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱯᱨᱟᱭᱵᱷᱮᱴ ᱠᱚ ᱪᱟᱞᱟᱣ ᱠᱚᱜᱼᱟ᱾ ᱯᱨᱟᱭᱵᱷᱮᱴ ᱢᱤᱫᱴᱟᱝ ᱠᱟᱛᱮ ᱴᱤᱪᱟᱨ ᱠᱚ ᱛᱟᱦᱮᱸ ᱠᱟᱱ ᱛᱟᱠᱚᱣᱟ, ᱢᱮᱱᱠᱷᱟᱱ ᱤᱧ ᱨᱮᱱ ᱫᱚ ᱵᱟᱠᱚ ᱛᱟᱦᱮᱸ ᱠᱟᱱᱟ᱾ ᱤᱧᱤᱡ ᱫᱚ ᱢᱤᱫ ᱦᱚᱲᱮ ᱛᱟᱦᱮᱸ ᱠᱟᱱᱟᱭ, ᱢᱟᱱᱮ ᱤᱧ ᱱᱚ ᱵᱟᱵᱟ, ᱢᱟᱱᱮ ᱵᱤᱥᱱᱩᱯᱚᱫᱚ ᱦᱮᱢᱵᱨᱚᱢ ᱛᱟᱭ ᱧᱩᱛᱩᱢ᱾ ᱟᱪᱪᱷᱟ᱾ ᱛᱚ ᱩᱱᱤ ᱜᱮ ᱚᱱᱟ ᱯᱨᱟᱭᱵᱷᱮᱴ ᱫᱚ ᱪᱮᱫ ᱞᱮᱠᱟ ᱟᱹᱭᱩᱵ ᱵᱮᱲᱟ ᱩᱱᱤ ᱥᱚᱝ, ᱟᱨ ᱡᱚᱠᱷᱚᱱ ᱜᱮ ᱚᱯᱥᱚᱨᱤᱧ ᱧᱟᱢᱟ, ᱡᱚᱠᱷᱚᱱ ᱜᱮ ᱴᱟᱭᱤᱢᱤᱧ ᱧᱟᱢᱟ, ᱩᱱᱤ ᱴᱷᱮᱱ ᱫᱩᱲᱩᱵ ᱠᱟᱛᱮ ᱩᱱᱤ ᱩᱫᱩᱜ ᱤᱧᱟᱭ, ᱢᱟᱱᱮ ᱴᱳᱴᱟᱞ ᱚᱝᱠᱚ ᱠᱚ ᱡᱚᱛᱚ᱾ ᱤᱧ ᱡᱟᱦᱟᱸᱭ ᱴᱷᱮᱱᱤᱧ ᱦᱟᱨᱟ ᱟᱠᱟᱱᱟ, ᱩᱱᱤ ᱫᱚ ᱤᱧ ᱢᱟᱢᱟ ᱟᱭᱳ, ᱢᱟᱢᱟ ᱜᱚ ᱡᱟᱦᱟᱸ᱾ ᱵᱟᱵᱟ ᱛᱚ ᱚᱱᱠᱟ ᱪᱷᱩᱴᱠᱤ ᱟᱭᱳ ᱟᱛᱮ ᱮᱴᱟᱜ ᱥᱮᱫ ᱮ ᱪᱟᱞᱟᱣ ᱮᱱᱟ᱾ ᱛᱚ ᱩᱱᱤ ᱢᱟᱢᱟ ᱟᱭᱳ ᱫᱚ ᱪᱮᱫ ᱞᱮᱠᱟ, ᱚᱞᱚᱜ ᱢᱮ, ᱱᱚᱜᱼᱚᱭ ᱱᱚᱣᱟ ᱫᱚ ᱴᱷᱤᱠ, ᱢᱟᱱᱮ ᱥᱮᱫᱟᱭ ᱦᱚᱲ ᱛᱚ, ᱚᱞᱚᱜ ᱠᱟᱛᱮᱢ ᱪᱤᱠᱟᱹᱭᱟ? ᱱᱚᱣᱟ ᱥᱮᱨᱮᱧ ᱠᱚ ᱴᱷᱟᱹᱣᱠᱟᱹ ᱠᱟᱛᱮᱢ ᱪᱤᱠᱟᱹᱭᱟ? ᱱᱚᱣᱟ ᱠᱚ ᱵᱟᱝ ᱠᱟᱛᱮ ᱵᱚᱨᱚᱱ ᱟᱢ ᱠᱟᱹᱢᱤ ᱪᱟᱞᱟᱜ᱾ ᱛᱚ ᱩᱱᱤ ᱡᱟᱦᱟᱸᱭ ᱢᱟᱢᱟ ᱴᱷᱮᱱ, ᱢᱟᱱᱮ ᱡᱤᱛᱮᱱᱫᱨᱚᱱᱟᱛᱷ ᱴᱩᱰᱩ ᱴᱷᱮᱱ ᱡᱟᱦᱟᱸ ᱠᱟᱹᱢᱤ ᱠᱤᱧ ᱡᱷᱚᱛᱚ ᱜᱮ ᱩᱱᱤ ᱢᱟᱢᱟ ᱟᱭᱳᱧ ᱥᱟᱵ, ᱟᱪᱪᱷᱟ, ᱩᱱᱤ ᱥᱟᱵ ᱮᱢ ᱠᱮᱭᱟ, ᱱᱚᱜᱼᱚᱭ ᱱᱚᱣᱟ ᱧᱮᱞ ᱢᱮ᱾ ᱟᱫᱚ ᱯᱟᱲᱦᱟᱜ ᱫᱩᱲᱩᱵ ᱞᱮᱱᱠᱷᱟᱱ ᱜᱮ, ᱢᱟᱱᱮ ᱚᱞᱚᱜ ᱫᱩᱲᱩᱵ ᱞᱮᱱᱠᱷᱟᱱ ᱜᱮ ᱩᱱᱤ ᱫᱚᱭ ᱨᱟᱹᱜᱤᱜᱼᱟ, ᱟᱨ ᱯᱟᱲᱦᱟᱣ ᱵᱟᱝ ᱜᱟᱱᱚᱜᱼᱟ᱾ ᱟᱫᱚ ᱚᱱᱟ ᱠᱷᱟᱹᱛᱤᱨ ᱛᱮ ᱪᱮᱫ ᱞᱮᱠᱟ ᱦᱩᱭ ᱠᱚᱜᱼᱟ, ᱩᱱᱤ ᱫᱚ ᱚᱱᱟ ᱥᱠᱩᱞ ᱠᱷᱚᱱ ᱦᱮᱡ ᱠᱚᱜ ᱟᱹᱧ, ᱟᱫᱚ ᱮᱭ ᱫᱚ ᱰᱟᱝᱨᱟ ᱤᱫᱤ ᱠᱚᱢ᱾ ᱟᱫᱚ ᱰᱟᱝᱨᱟᱧ ᱤᱫᱤ ᱠᱟᱠᱚᱣᱟ ᱟᱨ ᱥᱟᱶᱛᱮ ᱵᱳᱭᱤᱧ ᱤᱫᱤ ᱠᱮᱭᱟ᱾ ᱟᱫᱚ ᱮᱴᱟᱜ ᱜᱤᱫᱽᱨᱟᱹ ᱠᱚᱫᱚ ᱠᱚ ᱠᱷᱮᱞ ᱠᱮᱭᱟ, ᱤᱧ ᱫᱚ ᱩᱱᱠᱩ ᱰᱟᱝᱨᱟ ᱠᱚ, ᱩᱱ ᱥᱚᱢᱚᱭ ᱛᱚ ᱢᱤᱫ ᱥᱤᱡᱮᱱ ᱜᱮ ᱪᱟᱥ ᱦᱩᱭ ᱠᱚᱜᱼᱟ ᱟᱹᱛᱩ ᱠᱚᱨᱮ, ᱢᱟᱴᱷ ᱠᱚ ᱯᱷᱟᱸᱠᱟ ᱜᱮᱭᱟ, ᱰᱟᱝᱨᱟ ᱢᱮᱨᱚᱢ ᱠᱚ ᱟᱲᱟᱜ ᱦᱩᱭᱱᱟ, ᱡᱚᱛᱚ ᱜᱤᱫᱽᱨᱟᱹ ᱠᱚ ᱠᱷᱮᱞ ᱠᱟᱱᱟ, ᱤᱧ ᱫᱚ ᱠᱟᱹᱴᱤᱡ ᱥᱟᱭᱤᱰ ᱨᱮ ᱚᱱᱟ ᱵᱳᱭ ᱟᱹᱜᱩ ᱠᱟᱛᱮ ᱚᱱᱟ ᱵᱳᱭ ᱟᱛᱮ ᱚᱞᱚᱜ᱾ ᱛᱚ ᱱᱤᱝᱠᱚ, ᱟᱹᱰᱤ ᱪᱚᱨᱚᱠ᱾ ᱦᱮᱸ, ᱛᱚ ᱱᱚᱜᱼᱚᱭ ᱱᱤᱭᱟᱹ ᱱᱚᱝᱠᱟ, ᱢᱟᱱᱮ ᱱᱤᱝᱠᱚ ᱠᱟᱛᱮ ᱯᱟᱲᱦᱟᱣ ᱠᱟᱛᱮ ᱨᱮᱦᱚᱸ ᱢᱚᱴᱟᱢᱩᱴᱤ, ᱢᱟᱱᱮ ᱥᱮᱠᱮᱱᱰ ᱯᱚᱡᱤᱥᱚᱱ ᱨᱤᱧ ᱛᱟᱦᱮᱸ ᱠᱟᱱᱟ᱾ ᱢᱤᱫᱴᱟᱝ ᱠᱩᱲᱤ ᱛᱟᱦᱮᱸ ᱠᱟᱱᱟᱭ, ᱚᱥᱤᱢᱟ ᱜᱷᱳᱥ ᱧᱩᱛᱩᱢ ᱛᱟᱭ, ᱩᱱᱤ ᱯᱷᱟᱥᱴ ᱦᱩᱭ ᱠᱚᱜᱼᱟᱭ, ᱥᱮᱠᱮᱱᱰ ᱨᱮ ᱤᱧᱤᱧ ᱛᱟᱦᱮᱸ ᱠᱚᱜᱼᱟ᱾ ᱵᱟᱦ, ᱟᱹᱰᱤ ᱪᱚᱨᱚᱠ ᱨᱮᱡᱟᱞᱴ᱾ ᱢᱟᱱᱮ ᱱᱚᱝᱠᱟ ᱨᱮᱡᱟᱞᱴ ᱛᱟᱦᱮᱸ ᱠᱟᱱ ᱛᱤᱧᱟ᱾ ᱢᱟᱱᱮ ᱚᱞᱚᱜ ᱫᱷᱟᱹᱵᱤᱡ ᱞᱟᱥᱮᱨ ᱟᱛᱟᱝᱟ᱾ ᱢᱟᱱᱮ ᱜᱟᱭᱤᱰ ᱚᱵᱷᱟᱵ ᱛᱮ ᱯᱟᱲᱦᱟᱣ, ᱟᱫᱚ ᱥᱠᱩᱞ ᱢᱟᱫᱽᱫᱷᱚᱢᱤᱠ ᱛᱮ ᱡᱟᱦᱟᱸ ᱞᱮᱠᱟᱛᱤᱧ ᱮᱢ ᱞᱮᱜᱼᱟ, ᱟᱪᱪᱷᱟ᱾ ᱢᱟᱫᱽᱫᱷᱚᱢᱤᱠ ᱜᱚᱱᱰᱤ ᱟᱫᱚ ᱵᱟᱹᱧ ᱯᱟᱨᱚᱢ ᱫᱟᱲᱮᱭᱟᱫᱟ᱾ ᱯᱚᱨᱤᱥᱛᱷᱤᱛᱤ ᱚᱱᱟ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱤᱱᱟᱹ ᱛᱟᱭᱱᱚᱢ ᱦᱩᱰᱤᱧ ᱢᱤᱥᱨᱟ ᱢᱟᱱᱮ ᱡᱟᱶᱟᱭ ᱠᱮᱫᱮᱭᱟᱹᱧ ᱤᱧᱟᱹᱜ ᱴᱳᱴᱟᱞ ᱤᱧᱟᱹᱜ ᱨᱳᱡᱽᱜᱟᱨ ᱛᱮ᱾ ᱦᱮᱸ, ᱤᱱᱟᱹ ᱛᱟᱭᱱᱚᱢ ᱛᱟᱨᱯᱚᱨᱮ ᱚᱱᱟ ᱵᱟᱯᱞᱟ ᱥᱮᱨᱢᱟ ᱜᱮ ᱟᱵᱟᱨ ᱤᱧ ᱵᱟᱵᱟᱭ ᱦᱮᱡ ᱮᱱᱟᱭ᱾ ᱟᱪᱪᱷᱟ᱾ ᱤᱧ ᱵᱟᱵᱟ ᱦᱮᱡ ᱛᱟᱭᱱᱚᱢ ᱢᱤᱫ ᱥᱮᱨᱢᱟ ᱛᱟᱭᱱᱚᱢ ᱜᱮ ᱵᱚᱠᱚᱧ ᱤᱧ ᱵᱟᱵᱟ ᱥᱚᱸᱜᱮ ᱪᱮᱫ ᱪᱚᱝ ᱠᱷᱚᱯᱚᱨᱤ ᱮᱱᱟ, ᱤᱧ ᱫᱚ ᱠᱳᱞᱠᱟᱛᱟᱧ ᱪᱟᱞᱟᱣ ᱞᱮᱱᱟ᱾ ᱛᱚ ᱚᱱᱟ ᱠᱷᱚᱯᱚᱨᱤ ᱛᱟᱭᱱᱚᱢ ᱩᱱᱤ ᱥᱩᱥᱟᱭᱤᱰ ᱠᱮᱫᱟᱭ᱾ ᱚᱠᱚᱭ? ᱵᱚᱠᱚᱧ᱾ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱵᱟᱹᱦᱩ ᱢᱮᱱᱟᱭᱟ, ᱢᱤᱫᱴᱟᱝ ᱜᱮ ᱵᱟᱹᱵᱩ᱾ ᱵᱟᱹᱵᱩ ᱯᱚᱞᱤᱴᱮᱠᱱᱤᱠ ᱥᱮᱠᱮᱱᱰ ᱤᱭᱟᱨ ᱪᱟᱞᱟᱜ ᱠᱟᱱ ᱛᱟᱭᱟ, ᱤᱞᱮᱠᱴᱨᱚᱱᱤᱠᱥ ᱱᱤᱭᱮ᱾ ᱚᱠᱟ ᱠᱚᱞᱮᱡᱽ ᱨᱮ ᱯᱟᱲᱦᱟᱜ ᱠᱟᱱᱟᱭ? ᱩᱱᱤ ᱫᱚ ᱱᱚᱣᱟ ᱫᱷᱩᱱᱤᱭᱟᱠᱷᱟᱞᱤ ᱡᱟᱦᱟᱸ ᱠᱮᱯᱤᱮᱥ, ᱟᱪᱪᱷᱟ, ᱫᱷᱩᱱᱤᱭᱟᱠᱷᱟᱞᱤ ᱠᱮᱯᱤᱮᱥ ᱨᱮ᱾ ᱟᱨ ᱵᱟᱹᱦᱩ ᱫᱚ ᱟᱭᱥᱤᱰᱤᱮᱥ ᱣᱟᱨᱠᱟᱨ ᱠᱟᱱᱟᱭ᱾ ᱪᱷᱩᱴᱠᱤ ᱟᱭᱳ ᱫᱚ ᱮᱠᱷᱚᱱ ᱤᱧ ᱴᱷᱮᱱ ᱜᱮ, ᱵᱟᱵᱟ ᱫᱚ ᱵᱚᱸᱜᱟ ᱛᱟᱞᱟ ᱟᱠᱟᱱᱟᱭ᱾ ᱟᱪᱪᱷᱟ, ᱟᱹᱵᱤᱱ ᱱᱚᱜᱼᱚᱭ ᱱᱤᱛᱚᱜ ᱫᱚ ᱡᱮ ᱥᱮᱨᱮᱧ ᱠᱚ ᱵᱮᱜᱚᱨ ᱦᱚᱸ ᱟᱨ ᱪᱮᱫ ᱪᱮᱫ ᱠᱚᱵᱤᱱ ᱠᱟᱹᱢᱤ ᱜᱮᱭᱟ? ᱯᱷᱤᱞᱢ ᱨᱮ ᱱᱚᱣᱟ ᱯᱷᱤᱞᱢ ᱠᱚ, ᱮᱞᱵᱟᱢ ᱠᱚ ᱛᱮᱭᱟᱨ ᱦᱩᱭᱩᱜ ᱜᱮᱭᱟ᱾ ᱯᱷᱤᱞᱢ ᱢᱤᱫᱴᱟᱝ ᱱᱟᱣᱟ ᱱᱟᱣᱟ ᱜᱮᱞᱮ ᱮᱰᱤᱴᱤᱝ ᱠᱚᱢᱯᱞᱤᱴ ᱠᱮᱜᱼᱟ, ᱢᱩᱪᱟᱹᱫ ᱦᱩᱞ ᱧᱩᱛᱩᱢ, ᱥᱤᱫᱩ ᱠᱟᱹᱱᱦᱩᱣᱟᱜ ᱠᱟᱹᱦᱱᱤ ᱤᱫᱤ ᱠᱟᱛᱮ᱾ ᱚᱱᱮᱞᱤᱧ ᱞᱟᱹᱭ ᱠᱮᱜᱼᱟ, ᱟᱹᱞᱤᱧ ᱢᱟᱱᱮ ᱥᱟᱶᱛᱟ ᱪᱮᱛᱟᱱ ᱨᱮ ᱠᱟᱹᱴᱤᱡ ᱩᱭᱦᱟᱹᱨ ᱟᱹᱰᱤ ᱜᱟᱱ ᱢᱮᱱᱟᱜᱼᱟ᱾ ᱟᱨ ᱛᱤᱱᱟᱹᱜ ᱜᱟᱱ ᱞᱤᱧ ᱠᱟᱹᱢᱤ ᱫᱟᱲᱮᱭᱟᱜ ᱠᱟᱱᱟ, ᱥᱟᱶᱛᱟ ᱟᱵᱚ ᱱᱚᱜᱼᱚᱭ ᱡᱮ ᱠᱟᱹᱴᱤᱡ ᱛᱟᱭᱱᱚᱢ ᱟᱠᱟᱱ, ᱮᱴᱟᱜ ᱮᱴᱟᱜ ᱡᱟᱹᱛᱤ ᱠᱷᱚᱱ ᱠᱟᱹᱴᱤᱡ ᱵᱚᱱ ᱛᱟᱭᱱᱚᱢ ᱥᱮᱫ, ᱛᱟᱭᱚᱢ ᱟᱠᱟᱱᱟ ᱵᱚᱱ᱾ ᱠᱟᱹᱴᱤᱡ ᱨᱮᱦᱚᱸ ᱛᱟᱭᱱᱚᱢ ᱨᱮ ᱢᱮᱱᱟᱜ ᱵᱚᱱᱟ᱾ ᱛᱚ ᱡᱩᱫᱤ ᱟᱵᱚᱣᱟᱜ ᱱᱚᱝᱠᱟᱱ ᱩᱭᱦᱟᱹᱨ ᱵᱷᱟᱵᱽᱱᱟ, ᱱᱚᱝᱠᱟ ᱜᱚᱲᱚ ᱥᱚᱯᱚᱦᱚᱫ ᱡᱟᱦᱟᱱᱟᱜ ᱯᱷᱤᱞᱢ ᱛᱮᱦᱚᱸ, ᱱᱚᱣᱟ ᱥᱮᱨᱮᱧ ᱛᱮ ᱠᱟᱹᱴᱤᱡ ᱞᱟᱦᱟ ᱨᱮᱭᱟᱜ ᱵᱚᱱ ᱨᱤᱠᱟᱹᱭᱟ, ᱪᱮᱥᱴᱟᱭᱟᱵᱚᱱ᱾ ᱢᱟᱱᱮ ᱚᱱᱟ ᱠᱷᱟᱹᱛᱤᱨ ᱛᱮᱜᱮ ᱱᱚᱜᱼᱚᱭ ᱱᱚᱣᱟ ᱥᱤᱫᱩ ᱠᱟᱹᱱᱦᱩ ᱡᱟᱦᱟᱸ ᱯᱷᱤᱞᱢ ᱵᱮᱱᱟᱜ ᱠᱟᱱ ᱫᱚ᱾ ᱵᱮᱱᱟᱜ ᱠᱟᱱ ᱫᱚ, ᱯᱨᱚᱰᱤᱭᱩᱥᱟᱨ ᱫᱚ ᱢᱤᱫᱴᱤᱡ ᱡᱷᱟᱲᱠᱷᱚᱸᱰ ᱥᱟᱦᱮᱵᱽᱜᱚᱸᱡᱽ ᱰᱤᱥᱴᱨᱤᱠᱴ ᱨᱮ ᱛᱟᱭ ᱚᱲᱟᱜ᱾ ᱟᱪᱪᱷᱟ, ᱟᱪᱪᱷᱟ᱾ ᱢᱩᱱᱥᱤ ᱴᱩᱰᱩ ᱛᱟᱭ ᱧᱩᱛᱩᱢ᱾ ᱛᱚ ᱟᱹᱰᱤ ᱜᱟᱱ ᱯᱷᱤᱱᱟᱱᱥᱤᱭᱟᱞ ᱥᱟᱯᱳᱨᱴ ᱮ ᱮᱢ ᱟᱠᱟᱫ, ᱜᱚᱲᱚ ᱥᱚᱯᱚᱦᱚᱫ ᱮ ᱮᱢ ᱟᱠᱟᱫ᱾ ᱟᱪᱪᱷᱟ, ᱟᱪᱪᱷᱟ᱾ ᱩᱱᱤ ᱠᱷᱟᱹᱛᱤᱨ ᱛᱮᱜᱮ ᱱᱚᱣᱟ ᱯᱷᱤᱞᱢ ᱫᱚ ᱛᱮᱭᱟᱨ ᱟᱠᱟᱱᱟ᱾ ᱱᱮᱠᱥᱴ ᱯᱷᱤᱞᱢ ᱩᱭᱦᱟᱹᱨ ᱵᱷᱟᱵᱽᱱᱟ ᱜᱮ ᱢᱮᱱᱟᱜᱼᱟ, ᱱᱚᱜᱼᱚᱭ ᱡᱟᱦᱟᱸ ᱠᱩᱠᱢᱩ ᱠᱮᱥᱮᱴ ᱨᱮᱭᱟᱜ ᱡᱟᱦᱟᱸ ᱥᱮᱨᱮᱧ ᱠᱚ ᱢᱮᱱᱟᱜᱼᱟ, ᱱᱚᱣᱟ ᱠᱩᱠᱢᱩ ᱠᱮᱥᱮᱴ ᱨᱮᱭᱟᱜ ᱥᱮᱨᱮᱧ ᱠᱚ ᱤᱫᱤ ᱠᱟᱛᱮ ᱢᱤᱫᱴᱟᱝ ᱠᱟᱹᱦᱱᱤ ᱚᱞ ᱦᱩᱭ ᱠᱟᱱᱟ, ᱤᱧ ᱜᱤᱧ ᱚᱞ ᱟᱠᱟᱫᱼᱟ, ᱟᱹᱞᱤᱧ ᱜᱮᱞᱤᱧ ᱚᱞ ᱟᱠᱟᱫᱼᱟ᱾ ᱟᱪᱪᱷᱟ, ᱟᱪᱪᱷᱟ, ᱵᱟᱦ, ᱟᱹᱰᱤ ᱢᱟᱨᱟᱝ᱾ ᱧᱩᱛᱩᱢ ᱦᱚᱸ ᱛᱟᱦᱮᱱᱟ ᱠᱩᱠᱢᱩ ᱜᱮ᱾ ᱟᱪᱪᱷᱟ᱾ ᱟᱫᱚ ᱚᱱᱟ ᱠᱟᱹᱦᱱᱤ ᱢᱤᱫᱴᱟᱝ ᱱᱚᱣᱟ ᱯᱷᱤᱞᱢ ᱢᱟᱱᱮ ᱥᱩᱴᱤᱝ ᱦᱩᱭᱩᱜᱼᱟ, ᱢᱩᱵᱷᱤ ᱯᱷᱤᱞᱢ ᱩᱭᱦᱟᱹᱨ ᱵᱷᱟᱵᱽᱱᱟ ᱪᱟᱞᱟᱜ ᱠᱟᱱᱟ᱾ ᱟᱨ ᱤᱱᱟᱹ ᱵᱟᱫ ᱨᱮᱦᱚᱸ ᱪᱟᱥ ᱠᱚᱫᱚ ᱴᱳᱴᱟᱞ ᱜᱮ ᱮᱴᱟᱜ ᱦᱚᱲ ᱮᱢ ᱦᱩᱭ ᱠᱟᱱᱟ ᱞᱤᱡ ᱥᱤᱥᱴᱮᱢ ᱛᱮ, ᱪᱟᱥ ᱨᱮᱫᱚ ᱵᱟᱹᱞᱤᱧ ᱯᱷᱮᱰᱚᱜ ᱜᱮᱭᱟ᱾ ᱚᱱᱟ ᱛᱟᱞᱟᱨᱮ ᱢᱤᱫᱴᱟᱝ ᱢᱮᱰᱤᱥᱤᱱ ᱞᱟᱭᱤᱱ ᱨᱮ ᱠᱟᱹᱢᱤ ᱦᱩᱭᱩᱜ ᱜᱮᱭᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱤᱱᱟᱹ ᱪᱷᱟᱲᱟ ᱟᱹᱵᱤᱱ ᱱᱚᱜᱼᱚᱭ ᱜᱤᱫᱽᱨᱟᱹ ᱠᱚᱵᱤᱱ ᱥᱮᱪᱮᱫ ᱮᱫ ᱠᱚᱣᱟ ᱥᱮ ᱵᱟᱝᱟ? ᱱᱚᱜᱼᱚᱭ ᱛᱚ ᱟᱹᱵᱤᱱ ᱢᱟ ᱱᱚᱜᱼᱚᱭ ᱠᱞᱟᱥᱤᱠ ᱠᱷᱚᱱ ᱟᱨᱟᱢᱵᱷᱚ ᱠᱟᱛᱮᱫ ᱥᱮ ᱡᱟᱦᱟᱸ ᱥᱮᱨᱮᱧ ᱨᱮᱱ ᱟᱨᱦᱚᱸ ᱛᱤᱱᱟᱹᱝ ᱰᱟᱦᱟᱨ ᱠᱚ ᱢᱮᱱᱟᱜᱼᱟ, ᱱᱮᱛᱟᱨ ᱡᱟᱦᱟᱸᱭ ᱜᱤᱫᱽᱨᱟᱹ ᱠᱚᱞᱤᱧ ᱨᱩᱠᱩᱣᱟ ᱠᱚ ᱫᱚ ᱥᱮᱨᱮᱧ ᱠᱚ, ᱡᱚᱛᱚ ᱜᱮ ᱫᱤᱠᱩ ᱠᱚᱲᱟ ᱠᱩᱲᱤ ᱠᱚ ᱵᱮᱥᱤ᱾ ᱢᱟᱱᱮ ᱟᱹᱞᱤᱧ ᱞᱤᱧ ᱧᱮᱞ ᱟᱠᱟᱫᱼᱟ ᱪᱮᱫ ᱞᱮᱠᱟ ᱟᱵᱚ ᱥᱟᱱᱛᱟᱲ ᱠᱚᱲᱟ ᱠᱩᱲᱤ ᱠᱚᱠᱚ ᱦᱤᱡᱩᱜ ᱜᱮᱭᱟ ᱟᱹᱰᱤ ᱜᱟᱱ ᱜᱮ ᱴᱷᱟᱹᱣᱠᱟᱹ ᱞᱟᱹᱜᱤᱫ ᱟᱹᱞᱤᱧ ᱴᱷᱮᱱ, ᱢᱮᱱᱠᱷᱟᱱ ᱟᱵᱚᱣᱟᱜ ᱩᱭᱦᱟᱹᱨ ᱵᱷᱟᱵᱽᱱᱟ ᱫᱚ ᱱᱚᱝᱠᱟᱱ ᱜᱮ ᱰᱷᱮᱨ ᱛᱟᱦᱮᱱ ᱜᱮᱭᱟ᱾ ᱪᱮᱫ ᱞᱮᱠᱟ? ᱡᱮ ᱱᱚᱜᱼᱚᱭ ᱡᱮ ᱠᱞᱟᱥᱤᱠ ᱵᱚᱱ ᱴᱷᱟᱹᱣᱠᱟᱹᱭᱟ, ᱱᱚᱜᱼᱚᱭ ᱱᱤᱭᱟᱹ ᱫᱷᱳᱨᱡᱚ ᱵᱟ ᱱᱚᱜᱼᱚᱭ ᱡᱮ ᱟᱹᱰᱤ ᱫᱤᱱ ᱱᱚᱣᱟ ᱥᱟᱨᱮᱜᱟᱢᱟ ᱱᱚᱣᱟ ᱠᱚ ᱴᱷᱟᱹᱣᱠᱟᱹ ᱦᱩᱭᱩᱜᱼᱟ, ᱱᱚᱜᱼᱚᱭ ᱱᱚᱣᱟ ᱴᱮᱱᱰᱮᱱᱥᱤ ᱵᱟ ᱱᱚᱣᱟ ᱩᱭᱦᱟᱹᱨ ᱵᱷᱟᱵᱽᱱᱟ ᱵᱟ ᱪᱮᱫ ᱞᱮᱠᱟ ᱞᱟᱹᱭ ᱜᱟᱱᱚᱜᱼᱟ, ᱫᱷᱳᱨᱡᱚ ᱥᱟᱵ ᱠᱟᱛᱮ ᱥᱮᱪᱮᱫ ᱦᱩᱭᱩᱜᱼᱟ᱾ ᱱᱚᱜᱼᱚᱭ ᱱᱚᱣᱟ ᱫᱚ ᱠᱟᱹᱴᱤᱡ ᱟᱵᱚ ᱠᱚ ᱛᱟᱞᱟᱨᱮ ᱠᱚᱢ ᱜᱮᱭᱟ᱾ ᱢᱟᱱᱮ ᱫᱷᱳᱨᱡᱚᱴᱟᱜ ᱠᱚᱢ ᱜᱮᱛᱟ ᱵᱚᱱᱟ᱾ ᱠᱚᱢ ᱜᱮᱭᱟ᱾ ᱢᱟᱱᱮ ᱪᱮᱫᱟᱜ ᱵᱟᱝ, ᱯᱳᱭᱞᱳ ᱨᱮᱜᱮ ᱥᱴᱮᱡᱽ ᱟᱵᱚᱣᱟᱜ ᱴᱟᱨᱜᱮᱴ ᱜᱮ ᱛᱟᱦᱮᱱ ᱜᱮᱭᱟ᱾ ᱛᱚᱨᱩᱱ ᱫᱟ ᱴᱷᱮᱱ ᱥᱮᱨᱮᱧ ᱴᱷᱟᱹᱣᱠᱟᱹᱭᱮᱜᱼᱟ, ᱢᱟᱱᱮ ᱩᱱᱤ ᱫᱚ ᱢᱟᱱᱮ ᱢᱤᱫ ᱪᱟᱸᱫᱳ ᱨᱮᱜᱮ ᱥᱴᱮᱡᱽ ᱨᱮᱭ ᱨᱟᱠᱟᱵ ᱤᱧᱟᱭ᱾ ᱨᱟᱠᱟᱵ ᱤᱧᱟ᱾ ᱠᱞᱟᱥᱤᱠᱮᱞ ᱛᱮᱵᱚᱱ ᱴᱷᱟᱹᱣᱠᱟᱹᱭᱟ, ᱱᱚᱝᱠᱟᱱ ᱫᱚ ᱠᱟᱹᱴᱤᱡ ᱫᱷᱳᱨᱡᱚ ᱠᱚᱢ ᱜᱮᱭᱟ᱾ ᱟᱫᱚ ᱡᱚᱠᱷᱚᱱ ᱜᱮᱧ ᱢᱮᱛᱟ ᱠᱚᱣᱟ, ᱮᱭᱟ ᱵᱮᱴᱟ ᱠᱤ ᱵᱤᱴᱤ, ᱱᱚᱜᱼᱚᱭ ᱱᱚᱣᱟ ᱫᱚ ᱱᱚᱝᱠᱟ ᱠᱟᱛᱮ ᱠᱟᱹᱴᱤᱡ ᱴᱷᱟᱹᱣᱠᱟᱹ ᱞᱮᱠᱷᱟᱱ ᱪᱮᱫ ᱦᱩᱭᱩᱜᱼᱟ, ᱯᱷᱤᱭᱩᱪᱟᱨ ᱨᱮ ᱟᱯᱮ ᱦᱚᱸ ᱱᱚᱝᱠᱟ ᱯᱮ ᱴᱷᱟᱹᱣᱠᱟᱹ ᱫᱟᱲᱮᱭᱟᱠᱚᱣᱟ, ᱠᱤᱝᱵᱟ ᱱᱚᱜᱼᱚᱭ ᱱᱤᱭᱟᱹ, ᱱᱚᱣᱟ ᱨᱟᱦᱟ ᱟᱨᱦᱚᱸ ᱪᱮᱦᱨᱟᱜᱼᱟ, ᱪᱮᱦᱨᱟᱜᱼᱟ, ᱵᱷᱮᱨᱤᱭᱮᱥᱚᱱ ᱦᱤᱡᱩᱜᱼᱟ᱾ ᱦᱳᱭ, ᱟᱨ ᱡᱟᱹᱥᱛᱤ ᱫᱤᱱ ᱵᱷᱟᱹᱜᱤ ᱛᱟᱦᱮᱱ ᱛᱟᱯᱮᱭᱟ᱾ ᱡᱟᱦᱟᱱ ᱠᱟᱨᱚᱱ ᱛᱮᱜᱮ ᱵᱟᱹᱭ ᱵᱟᱹᱭ ᱛᱤᱧ ᱧᱮᱞ ᱟᱠᱟᱫ ᱠᱚᱣᱟ, ᱠᱚ ᱵᱟᱹᱜᱤᱭᱟ, ᱵᱟᱹᱜᱤᱭᱟ᱾ ᱟᱵᱚᱣᱟᱜ ᱱᱚᱣᱟ ᱴᱨᱮᱱᱰ ᱢᱮᱱᱟᱜᱼᱟ᱾ ᱦᱮᱸ᱾ ᱮᱴᱟᱜ ᱡᱟᱹᱛᱤ ᱨᱮᱱ ᱫᱚ ᱧᱮᱞ ᱦᱩᱭ ᱠᱟᱱᱟ ᱡᱮ ᱩᱱᱠᱩ ᱫᱚ ᱟᱵᱟᱨ ᱞᱚᱜᱚᱱ ᱥᱮᱨᱮᱧ ᱮᱢ ᱮᱢᱟ ᱠᱚ ᱠᱷᱟᱱ ᱩᱱᱠᱩ ᱫᱚ ᱠᱟᱹᱴᱤᱡ ᱢᱟᱱᱮ ᱴᱷᱤᱠ ᱵᱟᱠᱚ ᱵᱩᱡᱷᱟᱹᱣᱟ ᱥᱮ ᱴᱷᱤᱠ ᱵᱟᱠᱚ ᱵᱩᱡᱷᱟᱹᱣᱟ᱾ ᱞᱟᱹᱭᱟᱠᱚ, ᱱᱚᱜᱼᱚᱭ ᱱᱮᱜᱼᱮ ᱞᱮ ᱮᱰᱢᱤᱥᱚᱱ ᱞᱮ ᱦᱟᱛᱟᱣ ᱠᱮᱫᱟ, ᱱᱚᱜᱼᱚᱭ ᱢᱤᱫ ᱵᱟᱨ ᱪᱟᱸᱫᱳ ᱦᱩᱭᱱᱟ, ᱱᱤᱭᱟᱹ ᱵᱷᱤᱛᱨᱤ ᱨᱮᱜᱮ ᱥᱮᱨᱮᱧ ᱮ ᱮᱢᱟ ᱫᱮᱭᱟ᱾ ᱱᱚᱜᱼᱚᱭ ᱡᱮ ᱢᱮᱱᱴᱟᱞᱤᱴᱤ ᱨᱮᱭᱟᱜ ᱠᱟᱹᱴᱤᱡ ᱰᱤᱯᱷᱟᱨᱮᱱᱥ, ᱢᱟᱱᱮ ᱟᱵᱚᱣᱟᱜ ᱟᱨ ᱱᱟᱠᱩ ᱮᱴᱟᱜ ᱠᱚ ᱡᱟᱹᱛᱤᱭᱟᱜ ᱰᱤᱯᱷᱟᱨᱮᱱᱥ᱾ ᱢᱟᱱᱮ ᱟᱵᱚ ᱫᱚᱵᱚᱱ ᱠᱷᱚᱡᱚᱜ ᱠᱟᱱᱟ ᱛᱟᱲᱟᱛᱟᱲᱤ ᱞᱚᱜᱚᱱ ᱞᱚᱜᱚᱱ ᱤᱭᱟᱹᱜ ᱢᱟ ᱟᱨ ᱢᱚᱧᱪᱚᱧ ᱨᱟᱠᱟᱵ ᱢᱟ᱾ ᱦᱳᱭ, ᱦᱳᱭ᱾ ᱦᱮᱸ, ᱦᱚᱸ, ᱚᱱᱟ ᱢᱤᱫᱴᱟᱝ ᱩᱭᱦᱟᱹᱨ ᱵᱷᱟᱵᱽᱱᱟ ᱢᱮᱱᱟᱜᱼᱟ᱾ ᱟᱨ ᱱᱩᱠᱩ ᱦᱩᱭᱩᱜ ᱠᱟᱱᱟ ᱵᱷᱟᱹᱜᱤ ᱧᱚᱜ ᱥᱮᱬᱟ ᱠᱟᱛᱮ ᱢᱚᱧᱪᱚᱧ ᱨᱟᱠᱟᱵᱟ᱾ ᱱᱚᱜᱼᱚ ᱱᱚᱝᱠᱟ ᱢᱮᱱᱴᱟᱞᱤ ᱰᱤᱯᱷᱟᱨᱮᱱᱥ ᱢᱮᱱᱟᱜᱼᱟ ᱟᱨᱠᱤ᱾ ᱛᱤᱱᱟᱹᱜ ᱜᱟᱱ ᱥᱴᱩᱰᱮᱱᱴ ᱢᱮᱱᱟᱜ ᱠᱚ ᱛᱟᱢᱟ ᱱᱤᱭᱟᱹ ᱫᱷᱟᱹᱵᱤᱡ? ᱵᱟᱝ, ᱱᱮᱛᱟᱨ ᱫᱚ ᱠᱟᱹᱴᱤᱡ ᱠᱚ ᱠᱚᱢ ᱠᱟᱱᱟ, ᱢᱮᱱᱠᱷᱟᱱ ᱴᱟᱭᱤᱢ ᱢᱟ ᱡᱟᱹᱥᱛᱤ, ᱞᱟᱹᱭ ᱢᱟ ᱟᱹᱰᱤ ᱜᱟᱱ ᱠᱚ ᱞᱟᱹᱭ ᱜᱮᱭᱟ, ᱦᱤᱡᱩᱜ ᱜᱮᱭᱟ ᱠᱚ, ᱢᱟᱱᱮ ᱟᱞᱮ ᱞᱮ ᱥᱮᱬᱟᱭᱟ ᱱᱚᱝᱠᱟ, ᱟᱞᱮ ᱴᱷᱮᱱ ᱪᱚᱞᱚ ᱠᱤ ᱟᱞᱮ ᱞᱮ ᱦᱤᱡᱩᱜᱼᱟ, ᱢᱮᱱᱠᱷᱟᱱ ᱚᱠᱛᱚ ᱠᱟᱹᱴᱤᱡ ᱠᱚᱢ ᱜᱮᱛᱤᱧᱟ, ᱚᱱᱟ ᱠᱷᱟᱹᱛᱤᱨ ᱛᱮ ᱴᱟᱭᱤᱢ ᱡᱟᱹᱥᱛᱤ ᱵᱟᱹᱧ ᱮᱢ ᱫᱟᱲᱮᱭᱟᱜᱼᱟ᱾ ᱡᱟᱦᱟᱸᱭ ᱠᱚ ᱵᱟᱠᱚ ᱵᱟᱹᱜᱤ ᱫᱟᱲᱮᱭᱟᱹᱧᱟ ᱡᱮ ᱟᱞᱮ ᱫᱚ ᱴᱷᱟᱹᱣᱠᱟᱹ ᱟᱢ ᱴᱷᱮᱱ ᱵᱟᱝᱠᱷᱟᱱ ᱵᱟᱞᱮ ᱴᱷᱟᱹᱣᱠᱟᱹᱭᱟ᱾ ᱟᱪᱪᱷᱟ᱾ ᱱᱚᱝᱠᱟᱱ ᱠᱚ ᱢᱮᱱᱟᱜ ᱠᱚᱣᱟ ᱢᱚᱴᱟᱢᱩᱴᱤ ᱳᱭ 33 ᱞᱮᱠᱟ᱾ ᱢᱟᱱᱮ ᱛᱚ ᱥᱟᱸᱜᱮ ᱜᱮ ᱥᱴᱩᱰᱮᱱᱴ ᱫᱚ ᱢᱮᱱᱟᱜ ᱠᱚᱣᱟ, 33 ᱥᱴᱩᱰᱮᱱᱴ ᱢᱟᱱᱮ ᱟᱹᱰᱤ ᱥᱟᱸᱜᱮ ᱜᱮ᱾